ᱰᱤᱢᱟᱱᱰ ᱟᱛᱮ ᱡᱮ ᱠᱳᱱᱳ ᱫᱤᱱ ᱟᱵᱚᱨᱮᱱ ᱯᱨᱚᱛᱤᱱᱤᱫᱷᱤ ᱠᱚ ᱦᱮᱡ ᱫᱟᱲᱮᱭᱟᱜᱼᱟ, ᱱᱩᱭ ᱰᱤᱮᱢ ᱥᱟᱶ ᱠᱚ ᱜᱟᱞᱢᱟᱨᱟᱣ ᱫᱟᱲᱮᱭᱟᱜᱼᱟ ᱮᱵᱚᱝ ᱚᱱᱟ ᱪᱮᱫ ᱞᱮᱠᱟ ᱠᱟᱛᱮ ᱥᱚᱞᱵᱷ ᱦᱩᱭᱩᱜᱼᱟ, ᱱᱚᱣᱟ ᱠᱚ ᱨᱮᱱᱟᱜ ᱡᱟᱭᱜᱟ ᱱᱚᱰᱮ ᱟᱵᱚ ᱵᱚᱱ ᱫᱚᱦᱚ ᱦᱚᱴᱚ ᱠᱟᱜᱼᱟ᱾ ᱠᱟᱡᱮ ᱛᱤᱦᱤᱧ ᱡᱟᱦᱟᱸ ᱟᱵᱚ ᱵᱚᱱ ᱢᱮᱱ ᱮᱫᱟ, ᱥᱮ ᱛᱤᱦᱤᱧ ᱡᱟᱦᱟᱸ ᱰᱤᱢᱟᱱᱰ ᱞᱟᱹᱭᱛᱮ ᱟᱵᱚ ᱵᱚᱱ ᱟᱞᱳᱪᱚᱱᱟᱭᱮᱫᱟ, ᱟᱵᱚᱣᱟᱜ ᱫᱟᱹᱵᱤ ᱞᱟᱹᱭᱛᱮ ᱛᱤᱦᱤᱧ ᱵᱚᱱ ᱟᱞᱳᱪᱚᱱᱟᱭᱮᱫᱟ, ᱯᱚᱨᱡᱟᱞᱳᱪᱚᱱᱟᱭᱮᱫᱟ ᱵᱚᱱ, ᱥᱮ ᱱᱚᱰᱮ ᱵᱚᱱ ᱜᱟᱞᱢᱟᱨᱟᱣ ᱞᱟᱹᱜᱤᱫ, ᱱᱚᱣᱟ ᱜᱮ ᱟᱵᱚᱣᱟᱜ ᱢᱩᱪᱟᱹᱫ ᱰᱤᱢᱟᱱᱰ, ᱥᱮ ᱱᱚᱣᱟ ᱵᱟᱫ ᱠᱟᱛᱮ ᱟᱵᱚᱣᱟᱜ ᱰᱤᱢᱟᱱᱰ ᱫᱚ ᱵᱟᱹᱱᱩᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱟᱨᱚ ᱦᱚᱭᱛᱳ ᱟᱹᱰᱤ ᱩᱛᱟᱹᱨ ᱰᱤᱢᱟᱱᱰ ᱢᱮᱱᱟᱜ ᱛᱟᱵᱚᱱᱟ, ᱢᱟᱲᱟᱝ ᱛᱮᱜᱮᱧ ᱢᱮᱱ ᱠᱮᱫᱟ, ᱟᱯᱮᱭᱟᱜ ᱰᱤᱢᱟᱱᱰ ᱥᱟᱡᱟᱣ ᱠᱟᱛᱮ, ᱥᱟᱯᱲᱟᱣ ᱠᱟᱛᱮ ᱫᱚᱦᱚᱭ ᱛᱟᱵᱚᱱ ᱯᱮ᱾ ᱡᱮᱞᱟ ᱠᱚᱢᱤᱴᱤ, ᱟᱵᱚᱣᱟᱜ ᱡᱮᱞᱟ ᱯᱟᱨᱜᱟᱱᱟ ᱢᱚᱦᱚᱞ ᱢᱮᱱᱟᱜᱼᱟ, ᱱᱚᱣᱟ ᱡᱮᱞᱟ ᱯᱟᱨᱜᱟᱱᱟ ᱢᱚᱦᱚᱞ ᱨᱮ ᱟᱹᱜᱩᱭ ᱛᱟᱵᱚᱱ ᱯᱮ᱾ ᱦᱳᱭᱛᱳ 5 ᱫᱤᱱ ᱯᱚᱨᱮ ᱜᱮ ᱟᱯᱮᱭᱟᱜ ᱰᱤᱢᱟᱱᱰ ᱠᱚ ᱟᱛᱮ ᱱᱚᱰᱮ ᱟᱵᱟᱨ ᱰᱤᱮᱢ ᱥᱟᱦᱮᱵ ᱴᱷᱮᱱ ᱦᱮᱡ ᱠᱟᱛᱮ ᱟᱞᱳᱪᱚᱱᱟ ᱯᱚᱨᱡᱟᱞᱳᱪᱚᱱᱟ ᱡᱟᱭᱜᱟ ᱟᱵᱚ ᱵᱚᱱ ᱫᱚᱦᱚ ᱟᱠᱟᱫᱟ᱾ ᱢᱩᱞᱚᱛᱚ ᱡᱮᱞᱟ ᱨᱮᱱᱟᱜ ᱡᱟᱦᱟᱸ ᱡᱟᱦᱟᱸ ᱠᱚ ᱰᱤᱢᱟᱱᱰ ᱟᱛᱮ ᱟᱵᱚ ᱵᱚᱱ ᱪᱟᱞᱟᱣ ᱞᱮᱱᱟ, ᱚᱱᱟ ᱯᱩᱭᱞᱩᱧ ᱟᱸᱡᱚᱢ ᱟᱯᱮ ᱜᱮ᱾ ᱚᱱᱟ ᱥᱟᱶ ᱥᱟᱶᱛᱮᱧ ᱵᱟᱠᱷᱮᱲ ᱤᱫᱤᱭᱮᱫᱟ, ᱰᱤᱮᱢ ᱥᱟᱦᱮᱵ ᱪᱮᱫ ᱠᱚᱭ ᱢᱮᱱ ᱠᱮᱫᱟ᱾ ᱯᱩᱨᱩᱞᱤᱭᱟᱹ ᱡᱮᱞᱟ ᱥᱚᱢᱚᱥᱛᱚ ᱥᱟᱶᱛᱟᱞᱤ ᱢᱟᱫᱽᱫᱷᱚᱢᱮᱨ ᱯᱨᱟᱛᱷᱚᱢᱤᱠ, ᱢᱟᱫᱽᱫᱷᱚᱢᱤᱠ, উচ্চ মাধ্যমিক বিদ্যালয়গুলিতে সুষ্ঠু পঠন পাঠনের জন্য উপযুক্ত পরিকাঠামো গড়ে তুলতে হবে। ᱱᱚᱰᱮ ᱡᱟᱦᱟᱸ ᱠᱚ ᱥᱠᱩᱞ ᱠᱚ ᱢᱮᱱᱟᱜ ᱛᱟᱵᱚᱱᱟ, ᱯᱨᱟᱭᱢᱟᱨᱤ ᱥᱠᱩᱞ ᱠᱚ ᱢᱮᱱᱟᱜ ᱛᱟᱵᱚᱱᱟ, ᱦᱟᱭ ᱥᱠᱩᱞ ᱠᱚ ᱢᱮᱱᱟᱜ ᱛᱟᱵᱚᱱᱟ, ᱩᱪᱪᱚ ᱢᱟᱫᱽᱫᱷᱚᱢᱤᱠ ᱥᱠᱩᱞ ᱠᱚ ᱢᱮᱱᱟᱜ ᱛᱟᱵᱚᱱᱟ, ᱱᱚᱣᱟ ᱥᱠᱩᱞ ᱛᱚ ᱵᱮᱱᱟᱣ ᱟᱠᱟᱱᱟ ᱱᱤᱛ ᱫᱷᱟᱹᱵᱤᱡ ᱡᱟ ᱩᱰᱟᱹᱝ, ᱢᱮᱱᱠᱷᱟᱱ ᱩᱯᱚᱡᱩᱠᱛᱚ ᱯᱚᱨᱤᱠᱟᱴᱷᱟᱢᱳ, ᱢᱟᱱᱮ ᱥᱠᱩᱞ ᱨᱮ ᱡᱟᱦᱟᱸ ᱡᱟᱦᱟᱸ ᱛᱟᱦᱮᱸ ᱫᱚᱨᱠᱟᱨ ᱠᱟᱱᱟ, ᱱᱚᱣᱟ ᱠᱤᱱᱛᱩ ᱵᱟᱝ ᱵᱮᱱᱟᱣ᱾ ᱡᱟᱦᱟᱸ ᱡᱟᱦᱟᱸ ᱥᱠᱩᱞ ᱨᱮ ᱛᱟᱦᱮᱸ ᱫᱚᱨᱠᱟᱨ ᱠᱟᱱᱟ, ᱱᱚᱣᱟ ᱠᱚ ᱱᱤᱛᱚᱜ ᱥᱠᱩᱞ ᱨᱮ ᱵᱟᱹᱱᱩᱜᱼᱟ᱾ ᱢᱟᱥᱴᱟᱨ ᱢᱮᱱᱟᱜ ᱠᱚᱣᱟ, ᱡᱟ ᱩᱰᱟᱹᱝ ᱥᱠᱩᱞ ᱨᱮᱱᱟᱜ ᱡᱟᱦᱟᱸ ᱢᱟᱫᱽᱫᱷᱚᱢᱤᱠ ᱥᱠᱩᱞ ᱨᱮᱱᱟᱜ ᱡᱟᱦᱟᱸ ᱯᱚᱨᱤᱠᱟᱴᱷᱟᱢᱳ, ᱡᱟᱦᱟᱸ ᱥᱴᱨᱟᱠᱪᱟᱨ ᱛᱟᱦᱮᱸ ᱫᱚᱨᱠᱟᱨ ᱠᱟᱱᱟ, ᱱᱚᱝᱠᱟ ᱵᱟᱹᱱᱩᱜᱼᱟ᱾ ᱡᱟ ᱩᱰᱟᱹᱝ ᱜᱮ ᱠᱞᱟᱥᱨᱩᱢ ᱵᱮᱱᱟᱣ ᱠᱟᱛᱮ ᱚᱸᱰᱮ ᱢᱟᱫᱽᱫᱷᱚᱢᱤᱠ ᱥᱤᱠᱠᱷᱟ ᱠᱮᱱᱫᱨᱚ ᱵᱚᱱ ᱪᱟᱹᱞᱩᱭ ᱫᱟᱵᱚᱱ, HS ᱱᱤᱛᱚᱜ ᱵᱮᱱᱟᱣ ᱨᱮᱱᱟᱜ ᱵᱚᱱ, HS school ᱦᱚᱸ ᱚᱱᱠᱟ ᱚᱵᱚᱥᱛᱷᱟ ᱜᱮ ᱞᱚᱜᱚᱱ ᱵᱮᱱᱟᱣ ᱡᱟᱛᱮ ᱦᱩᱭᱩᱜ ᱢᱟ, ᱱᱚᱣᱟ ᱞᱟᱹᱭᱛᱮ ᱰᱤᱢᱟᱱᱰ ᱛᱟᱦᱮᱸᱭᱮᱱᱟ᱾ ᱱᱚᱣᱟ ᱵᱟᱠᱷᱨᱟ ᱛᱮᱫᱚ ᱰᱤᱮᱢ ᱥᱟᱦᱮᱵ ᱡᱟᱦᱟᱸᱭ ᱞᱟᱹᱭ ᱠᱮᱫᱟ, ᱡᱟᱦᱟᱸ ᱠᱚ ᱯᱚᱨᱤᱠᱟᱴᱷᱟᱢᱳ ᱴᱷᱤᱠ ᱴᱷᱟᱠ ᱵᱟᱹᱱᱩᱜᱼᱟ, ᱱᱚᱣᱟ ᱠᱚ ᱯᱚᱨᱤᱠᱟᱴᱷᱟᱢᱳ ᱴᱷᱤᱠ ᱴᱷᱟᱠ ᱞᱟᱹᱜᱤᱫ ᱫᱚ ᱥᱤᱠᱠᱷᱟ ᱫᱚᱯᱛᱚᱨ ᱥᱟᱶ ᱤᱧ ᱱᱚᱣᱟ ᱠᱚ ᱵᱟᱠᱷᱨᱟ ᱛᱮ ᱰᱤᱴᱮᱞᱥ ᱟᱞᱳᱪᱚᱱᱟ ᱠᱟᱛᱮ ᱤᱧ ᱱᱚᱣᱟ ᱠᱚ ᱡᱟᱛᱮ ᱯᱚᱨᱤᱠᱟᱴᱷᱟᱢᱳ ᱴᱷᱤᱠ ᱴᱷᱟᱠ ᱦᱩᱭᱩᱜ ᱢᱟ, ᱱᱚᱣᱟ ᱵᱟᱠᱷᱨᱟ ᱛᱮ ᱤᱧ ᱢᱟᱱᱮ ᱫᱨᱤᱲᱚ ᱯᱚᱫᱚᱠᱷᱮᱯ ᱤᱧ ᱦᱟᱛᱟᱣᱟ ᱟᱨᱠᱤ᱾ ᱵᱮᱵᱚᱥᱛᱷᱟ ᱦᱟᱛᱟᱣᱟ᱾ ᱱᱚᱣᱟ ᱱᱚᱝᱠᱟ ᱫᱚ ᱵᱟᱝ ᱠᱟᱱᱟ ᱡᱮ ᱛᱮᱦᱮᱧ ᱵᱚᱱ ᱜᱟᱞᱢᱟᱨᱟᱣ ᱠᱮᱫᱟ, ᱟᱫᱚ ᱱᱚᱣᱟ ᱨᱮᱱᱟᱜ ᱫᱚ ᱵᱟᱹᱧ ᱩᱭᱦᱟᱹᱨ ᱵᱷᱟᱵᱽᱱᱟ, ᱱᱟᱣᱟᱧ ᱦᱮᱡ ᱟᱠᱟᱱᱟ, ᱟᱯᱮᱭᱟᱜ ᱰᱤᱢᱟᱱᱰ ᱮᱠᱫᱚᱢ ᱢᱟᱱᱱᱚᱛᱟ ᱥᱟᱞᱟᱜ ᱜᱤᱧ ᱦᱟᱛᱟᱣ ᱮᱫᱟ ᱟᱨ ᱱᱚᱣᱟ ᱠᱚᱨᱮᱱᱟᱜ ᱤᱧᱤᱧ ᱵᱮᱵᱚᱥᱛᱷᱟᱭᱟ᱾ ICDS ᱨᱮᱭᱟᱜ ᱠᱟᱛᱷᱟ ᱵᱚ ᱢᱮᱱ ᱟᱠᱟᱫᱟ, ᱡᱟᱦᱟᱸ ᱠᱚᱨᱮ ᱥᱟᱱᱛᱟᱲ ᱟᱹᱛᱩ ᱠᱚᱨᱮ ICDS ᱠᱮᱱᱫᱨᱚ ᱠᱚ ᱢᱮᱱᱟᱜ ᱛᱟᱵᱚᱱᱟ, ᱟᱵᱚ ᱡᱚᱠᱷᱚᱱ ᱯᱨᱟᱛᱷᱚᱢᱤᱠ ᱠᱷᱚᱱᱟᱜ ᱥᱮ ᱯᱨᱟᱭᱢᱟᱨᱤ ᱥᱠᱩᱞ ᱠᱷᱚᱱᱟᱜ ᱥᱟᱱᱛᱟᱲᱤ ᱛᱮ ᱚᱞᱚᱜ ᱯᱟᱲᱦᱟᱣ ᱨᱮᱱᱟᱜ ᱵᱚᱱ ᱫᱟᱹᱵᱤᱭᱮᱫᱟ, ᱛᱟᱦᱚᱞᱮ ᱠᱷᱟᱱ ᱫᱚ ᱚᱱᱟ ᱢᱟᱲᱟᱝ ᱡᱟᱦᱟᱸ ᱚᱞᱚᱜ ᱯᱟᱲᱦᱟᱣ ᱨᱮᱱᱟᱜ ᱡᱟᱭᱜᱟ ᱢᱮᱱᱟᱜᱼᱟ, ᱚᱱᱟ ᱫᱚ ᱦᱩᱭᱩᱜ ᱠᱟᱱᱟ ICDS᱾ ᱡᱟᱦᱟᱸ ᱥᱟᱱᱛᱟᱲ ᱮᱞᱟᱠᱟ ᱠᱚᱨᱮ ICDS ᱢᱮᱱᱟᱜᱼᱟ, ᱚᱸᱰᱮ ᱥᱟᱱᱛᱟᱲᱤ ᱴᱤᱪᱟᱨ, ᱥᱟᱱᱛᱟᱲᱤ ᱡᱟᱦᱟᱸᱭ ᱠᱚ ᱚᱝᱜᱚᱱᱣᱟᱲᱤ ᱠᱮᱱᱫᱨᱚ ᱢᱮᱱᱟᱜᱼᱟ, ᱚᱱᱟ ᱚᱝᱜᱚᱱᱣᱟᱲᱤ ᱠᱚᱨᱢᱤ ᱠᱚ ᱥᱟᱱᱛᱟᱲ ᱠᱚ ᱦᱩᱭᱩᱜ ᱢᱟ, ᱚᱞᱪᱤᱠᱤ ᱵᱟᱲᱟᱭᱟᱱ ᱚᱱᱠᱟ ᱚᱝᱜᱚᱱᱣᱟᱲᱤ ᱠᱚᱨᱢᱤ ᱠᱚ ᱦᱩᱭᱩᱜ ᱢᱟ᱾ ᱚᱱᱟ ICDS ᱠᱮᱱᱫᱨᱚ ᱨᱮᱦᱚᱸ ᱥᱟᱱᱛᱟᱲᱤ ᱛᱮ ᱚᱞᱪᱤᱠᱤ ᱛᱮ ᱚᱞᱚᱜ ᱯᱟᱲᱦᱟᱣ ᱦᱩᱭᱩᱜᱼᱟ, ᱥᱟᱱᱛᱟᱲᱤ ᱯᱟᱹᱨᱥᱤ ᱛᱮ ᱚᱞᱪᱤᱠᱤ ᱛᱮ ᱚᱞᱚᱜ ᱯᱟᱲᱦᱟᱣ ᱦᱩᱭᱩᱜᱼᱟ᱾ ᱡᱟᱦᱟᱸᱭ ᱠᱚ ᱫᱤᱠᱩ ᱱᱤᱛᱚᱜ ᱠᱚ ᱵᱚᱞᱚ ᱠᱟᱱᱟ, ᱩᱱᱠᱩ ᱮᱴᱟᱜ ᱴᱷᱮᱱ ᱡᱟᱛᱮ ᱴᱨᱟᱱᱥᱯᱷᱟᱨ ᱦᱩᱭᱩᱜ ᱢᱟ, ᱱᱚᱣᱟ ᱰᱤᱢᱟᱱᱰ ᱟᱵᱚ ᱵᱚᱱ ᱫᱚᱦᱚ ᱠᱮᱫᱟ᱾ ᱡᱩᱫᱤ ᱥᱚᱨᱠᱟᱨ ᱡᱩᱫᱤ ᱠᱷᱚᱡᱚᱜ ᱠᱟᱱᱟ, ᱱᱚᱣᱟ ᱰᱤᱢᱟᱱᱰ ᱟᱢ ᱢᱚᱡᱽ ᱛᱮ ᱞᱟᱹᱭ ᱫᱚᱦᱚ ᱠᱚ, ᱥᱚᱨᱠᱟᱨ ᱡᱩᱫᱤ ᱥᱟᱱᱛᱟᱲ ᱠᱚ ᱞᱟᱹᱜᱤᱫ ᱚᱞᱚᱜ ᱯᱟᱲᱦᱟᱣ ᱞᱟᱹᱜᱤᱫ ᱮ ᱠᱷᱚᱡᱚᱜ ᱠᱟᱱᱟ, ᱛᱟᱦᱞᱮ ICDS ᱠᱮᱱᱫᱨᱚ ᱠᱷᱚᱱᱟᱜ ᱱᱚᱣᱟ ᱟᱯᱮᱭᱟᱜ ᱦᱚᱸ ᱦᱩᱭᱩᱜ᱾ ᱱᱚᱣᱟ ᱦᱩᱭᱩᱜ ᱠᱟᱱᱟ᱾ 3 নাম্বার, অবিলম্বে সাঁওতালি ভাষায় সুষ্ঠুভাবে পঠন পাঠন চালু করার জন্য সাঁওতালি ভাষা অলচিকি জানা শিক্ষক নিয়োগ করতে হবে। ᱱᱚᱰᱮ ᱟᱵᱚ ᱯᱩᱨᱩᱞᱤᱭᱟᱹ ᱡᱮᱞᱟ ᱨᱮ ᱧᱮᱞ ᱦᱩᱭ ᱠᱟᱱᱟ, ᱯᱩᱨᱩᱞᱤᱭᱟᱹ ᱡᱮᱞᱟ ᱨᱮ ᱟᱵᱚ ᱱᱚᱰᱮ ᱧᱮᱞ ᱦᱩᱭ ᱠᱟᱱᱟ ᱡᱮ ᱟᱵᱚ ᱥᱟᱱᱛᱟᱲᱤ ᱥᱠᱩᱞ ᱠᱚᱨᱮ ᱵᱤᱵᱷᱤᱱᱱᱚ ᱥᱚᱢᱚᱭ ᱨᱮᱱ ᱦᱚᱲ ᱱᱚᱰᱮ ᱥᱟᱱᱛᱟᱲᱤ ᱛᱮᱠᱚ, ᱢᱟᱱᱮ ᱥᱟᱱᱛᱟᱲᱤ ᱥᱠᱩᱞ ᱨᱮ ᱥᱤᱠᱠᱷᱚᱠ ᱠᱚ ᱱᱤᱭᱳᱜᱮᱫ ᱠᱚᱣᱟ, ᱢᱮᱱᱠᱷᱟᱱ ᱩᱱᱠᱩ ᱦᱚᱲ ᱥᱟᱱᱛᱟᱲᱤ ᱦᱚᱸ ᱵᱟᱠᱚ ᱵᱟᱲᱟᱭᱟ, ᱚᱞᱪᱤᱠᱤ ᱦᱚᱸ ᱵᱟᱠᱚ᱾ ᱱᱚᱝᱠᱟ ᱧᱮᱞ ᱦᱩᱭ ᱠᱟᱱᱟ, ᱱᱚᱣᱟ ᱡᱮᱞᱟ ᱨᱮᱫᱚ ᱵᱟᱝ, ᱯᱚᱥᱪᱤᱢ ᱵᱚᱝᱜᱚ ᱨᱮᱱᱟᱜ ᱡᱚᱛᱚ ᱡᱮᱞᱟ ᱨᱮᱜᱮ ᱱᱚᱣᱟ ᱠᱚ ᱢᱮᱱᱟᱜᱼᱟ ᱟᱨᱠᱤ᱾ ᱱᱚᱣᱟ ᱥᱚᱢᱚᱥᱥᱟ ᱡᱟᱛᱮ ᱵᱟᱝ ᱛᱟᱦᱮᱱ ᱢᱟ, ᱤᱢᱤᱰᱤᱭᱮᱴᱞᱤ ᱱᱚᱣᱟ ᱥᱚᱢᱚᱥᱥᱟ ᱨᱮᱱᱟᱜ ᱥᱚᱢᱟᱫᱷᱟᱱ ᱦᱩᱭᱩᱜ ᱢᱟ, ᱱᱚᱣᱟ ᱵᱟᱠᱷᱨᱟ ᱛᱮ ᱩᱱᱤ ᱥᱟᱶ ᱞᱮ ᱨᱚᱯᱚᱲ ᱮᱱᱟ᱾ ᱱᱚᱣᱟ ᱠᱟᱛᱷᱟᱭ ᱮᱢ ᱠᱮᱫᱟ ᱡᱮ ᱱᱚᱝᱠᱟᱱ ᱡᱩᱫᱤ ᱠᱳᱱᱳ ᱥᱚᱢᱚᱥᱥᱟ ᱡᱟᱦᱟᱸ ᱴᱷᱮᱱ ᱢᱮᱱᱟᱜᱼᱟ, ᱱᱚᱣᱟ ᱨᱮᱱᱟᱜ ᱨᱤᱯᱳᱨᱴ ᱟᱯᱮ ᱤᱧ ᱴᱷᱮᱱ ᱟᱹᱜᱩᱭ ᱯᱮ, ᱚᱱᱟ ᱵᱟᱠᱷᱨᱟ ᱛᱮ ᱤᱢᱤᱰᱤᱭᱮᱴᱞᱤ ᱮᱠᱥᱮᱱ ᱤᱧ ᱦᱟᱛᱟᱣᱟ᱾ 4 নম্বর কথা হয়ে কানা, পুরুলিয়া জেলার সমস্ত রকমের স্পঞ্জ আয়রন ও অন্যান্য কারখানাগুলিতে জমি হারা আদিবাসীদের কর্মসংস্থান করতে হবে। ᱡᱟᱦᱟᱸ ᱜᱟᱞᱢᱟᱨᱟᱣ ᱟᱹᱰᱤ ᱫᱤᱱ ᱠᱷᱚᱱ ᱟᱭᱢᱟ ᱨᱚᱠᱚᱢ ᱵᱚᱱ ᱫᱟᱹᱵᱤ ᱟᱹᱜᱩ ᱠᱟᱫᱟ, ᱚᱞᱚᱜ ᱯᱟᱲᱦᱟᱣ ᱞᱟᱹᱭᱛᱮ, ᱟᱵᱚᱣᱟᱜ ᱦᱚᱠ ᱚᱫᱷᱤᱠᱟᱨ ᱞᱟᱹᱭᱛᱮ, ᱢᱮᱱᱠᱷᱟᱱ ᱡᱟᱦᱟᱸ ᱠᱚᱨᱢᱚᱥᱚᱝᱥᱛᱷᱟᱱ ᱨᱮᱭᱟᱜ ᱠᱟᱛᱷᱟ ᱟᱵᱚ ᱵᱚᱱ ᱱᱤᱛ ᱫᱷᱟᱹᱵᱤᱡ ᱛᱮ ᱢᱚᱡᱽ ᱛᱮ ᱵᱟᱵᱚᱱ ᱢᱮᱱ ᱟᱠᱟᱫᱟ᱾ ᱱᱚᱣᱟ ᱠᱚᱨᱢᱚᱥᱚᱝᱥᱛᱷᱟᱱ ᱨᱮᱱᱟᱜ ᱠᱟᱛᱷᱟ ᱱᱤᱛ ᱫᱷᱟᱹᱵᱤᱡ ᱛᱮ ᱵᱟᱵᱚᱱ ᱢᱮᱱ ᱟᱠᱟᱫᱟ᱾ ᱵᱤᱵᱷᱤᱱᱱᱚ ᱡᱟᱭᱜᱟ ᱨᱮ ᱥᱯᱚᱧᱡᱽ ᱟᱭᱨᱚᱱ ᱠᱟᱹᱨᱠᱷᱟᱱᱟ ᱢᱮᱱᱟᱜᱼᱟ, ᱟᱨᱚ ᱮᱴᱟᱜ ᱮᱴᱟᱜ ᱠᱚ ᱠᱟᱹᱨᱠᱷᱟᱱᱟ ᱢᱮᱱᱟᱜᱼᱟ᱾ ᱱᱚᱰᱮ ᱵᱟᱦᱨᱮ ᱠᱷᱚᱱ ᱠᱚᱢ ᱫᱟᱢ ᱛᱮ ᱞᱮᱵᱟᱨ ᱟᱹᱜᱩ ᱠᱟᱛᱮ ᱱᱚᱰᱮ ᱠᱟᱹᱨᱠᱷᱟᱱᱟ ᱠᱚᱨᱛᱨᱤᱯᱚᱠᱠᱷᱚ ᱱᱚᱰᱮ ᱠᱚ ᱠᱟᱹᱢᱤ ᱦᱚᱪᱚᱭᱮᱫ ᱠᱚᱣᱟ᱾ ᱛᱟᱨ ᱱᱚᱰᱮ ᱞᱟᱵᱷ ᱟᱵᱚᱣᱟᱜ ᱪᱮᱫ ᱦᱩᱭᱩᱜ ᱠᱟᱱᱟ? ᱪᱮᱫ ᱜᱮ ᱵᱟᱝ ᱦᱩᱭᱩᱜ ᱠᱟᱱᱟ᱾ ᱮᱰᱤᱥᱚᱱᱟᱞ ᱮᱥᱯᱤ ᱥᱟᱦᱮᱵ ᱮ ᱛᱟᱦᱮᱸ ᱠᱟᱱᱟ, ᱮᱰᱤᱮᱢ ᱥᱟᱦᱮᱵ ᱮ ᱛᱟᱦᱮᱸ ᱠᱟᱱᱟ, ᱱᱩᱠᱤᱱ ᱥᱟᱢᱟᱝ ᱨᱮᱜᱮ ᱱᱚᱣᱟ ᱥᱯᱚᱥᱴᱚ ᱠᱟᱛᱷᱟ ᱢᱮᱱ ᱦᱩᱭᱱᱟ᱾ ᱱᱚᱣᱟ ᱵᱟᱠᱷᱨᱟ ᱛᱮ ᱡᱩᱫᱤ ᱵᱟᱯᱮ ᱢᱮᱫ ᱞᱩᱛᱩᱨᱟ, ᱵᱮᱥ ᱠᱤᱪᱷᱩ ᱠᱟᱹᱨᱠᱷᱟᱱᱟ ᱥᱮ ᱥᱯᱚᱧᱡᱽ ᱟᱭᱨᱚᱱ ᱠᱟᱹᱨᱠᱷᱟᱱᱟ ᱨᱮᱱᱟᱜ ᱠᱟᱛᱷᱟ ᱠᱚ ᱧᱩᱢ ᱦᱩᱭᱱᱟ᱾ ᱟᱪᱪᱷᱟ, ᱱᱚᱰᱮ ᱛᱟᱭᱚᱢ ᱥᱮᱫ ᱨᱮ ᱟᱞᱚᱯᱮ ᱰᱤᱥᱴᱟᱨᱵ ᱵᱚᱱᱟ, ᱚᱸᱰᱮ ᱠᱚ ᱡᱟᱦᱟᱱᱟᱜ ᱢᱮᱱᱫᱟ, ᱵᱷᱚᱞᱮᱱᱴᱤᱭᱟᱨ ᱠᱚ ᱱᱚᱰᱮ ᱠᱷᱚᱱ ᱚᱪᱚᱜ ᱯᱮ, ᱱᱚᱰᱮ ᱠᱷᱚᱱ ᱚᱪᱚᱜ ᱯᱮ᱾ ᱜᱟᱞᱢᱟᱨᱟᱣ ᱜᱟᱞᱢᱟᱨᱟᱣ ᱛᱮ ᱱᱚᱰᱮ ᱢᱟᱭᱤᱠ ᱰᱤᱥᱴᱟᱨᱵᱚᱜ ᱠᱟᱱᱟ᱾ পুরুলিয়া জেলার সমস্ত রকমের স্পঞ্জ আয়রন ও অন্যান্য কারখানাগুলিতে জমি হারা আদিবাসীদের কর্মসংস্থান করতে হবে। ᱟᱫᱚ ᱱᱚᱰᱮ ᱫᱚ ᱡᱚᱢᱤ ᱦᱟᱨᱟ ᱢᱚᱛᱚ ᱫᱚ ᱵᱟᱝ, ᱟᱵᱚ ᱫᱚ ᱥᱟᱱᱟᱢ ᱟᱹᱫᱤᱵᱟᱹᱥᱤ ᱠᱚᱨᱢᱚᱴᱷᱚ ᱦᱚᱲ ᱠᱚ ᱡᱟᱦᱟᱸᱭ ᱠᱚ ᱠᱟᱹᱢᱤ ᱫᱟᱲᱮᱭᱟᱜᱼᱟ, ᱚᱱᱠᱟ ᱵᱤᱵᱷᱤᱱᱱᱚ ᱠᱟᱹᱨᱠᱷᱟᱱᱟ ᱠᱚ ᱢᱮᱱᱟᱜᱼᱟ᱾ ᱱᱚᱰᱮ ᱟᱞᱮ ᱥᱚᱢᱚᱭ ᱢᱚᱛᱚ ᱰᱤᱢᱟᱱᱰ ᱟᱛᱮ ᱟᱢ ᱴᱷᱮᱱ ᱞᱮ ᱦᱤᱡᱩᱜᱼᱟ ᱟᱨ ᱱᱚᱣᱟ ᱰᱤᱢᱟᱱᱰ ᱟᱛᱮ ᱟᱢ ᱩᱱᱠᱩ ᱠᱟᱹᱨᱠᱷᱟᱱᱟ ᱠᱚᱨᱛᱨᱤᱯᱚᱠᱠᱷᱚ ᱥᱟᱶ ᱨᱚᱯᱚᱲ ᱦᱩᱭᱩᱜ ᱛᱟᱢᱟ, ᱨᱚᱯᱚᱲ ᱠᱟᱛᱮ ᱟᱞᱮᱭᱟᱜ ᱰᱤᱢᱟᱱᱰ ᱯᱩᱨᱟᱹᱣ ᱦᱩᱭᱩᱜ ᱛᱟᱢᱟ᱾ ᱟᱨ ᱱᱚᱣᱟ ᱰᱤᱢᱟᱱᱰ ᱡᱮ ᱚᱱᱟᱡᱽᱡᱚ ᱰᱤᱢᱟᱱᱰ ᱠᱟᱱᱟ, ᱡᱮᱞᱟ ᱯᱟᱨᱜᱟᱱᱟ ᱵᱟᱵᱟᱭ ᱢᱮᱱ ᱠᱮᱫᱟ, ᱟᱢ ᱞᱟᱹᱭ ᱢᱮ ᱡᱮ ᱱᱚᱣᱟ ᱡᱩᱫᱤ ᱚᱱᱟᱡᱽᱡᱚ ᱰᱤᱢᱟᱱᱰ ᱠᱟᱱ ᱛᱟᱞᱮᱭᱟ, ᱛᱟᱦᱞᱮ ᱱᱚᱰᱮ ᱞᱟᱹᱭ ᱢᱮ, ᱟᱫᱚ ᱟᱢ ᱴᱷᱮᱱ ᱵᱟᱞᱮ ᱫᱟᱹᱵᱤᱭᱟ᱾ ᱟᱫᱚ ᱩᱱᱠᱩ ᱯᱮᱱᱮ ᱦᱚᱲ ᱜᱮᱠᱚ ᱢᱮᱱ ᱠᱮᱫᱟ ᱱᱟᱡᱽᱡᱚ ᱰᱤᱢᱟᱱᱰ ᱠᱟᱱᱟ, ᱱᱚᱣᱟ ᱠᱚ ᱵᱟᱠᱷᱨᱟ ᱛᱮᱫᱚ ᱞᱟᱦᱟ ᱛᱮ ᱤᱧ ᱥᱟᱶ ᱵᱮᱠᱛᱤᱜᱚᱛᱚ ᱵᱷᱟᱵᱛᱮ ᱟᱞᱳᱪᱚᱱᱟ ᱫᱚ ᱦᱩᱭ ᱠᱟᱱᱟ ᱩᱱᱤ ᱮᱰᱤᱥᱚᱱᱟᱞ ᱮᱥᱯᱤ ᱥᱟᱦᱮᱵ ᱥᱟᱶ᱾ ᱱᱚᱰᱮ ᱮᱰᱤᱥᱚᱱᱟᱞ ᱮᱥᱯᱤ ᱜᱮ ᱟᱹᱰᱤ ᱠᱤᱪᱷᱩᱭ ᱢᱮᱱ ᱠᱮᱫᱟ, ᱟᱨ ᱟᱹᱰᱤ ᱡᱤᱞᱤᱧ ᱧᱚᱜ ᱜᱟᱞᱢᱟᱨᱟᱣ ᱠᱮᱫᱟ᱾ ᱱᱚᱣᱟ ᱵᱟᱠᱷᱨᱟ ᱛᱮ ᱱᱩᱠᱩ ᱠᱚ ᱨᱟᱡᱤ ᱠᱟᱱᱟ, ᱚᱱᱠᱟ ᱚᱠᱟ ᱠᱚᱨᱮ ᱚᱱᱟ ᱠᱟᱹᱨᱠᱷᱟᱱᱟ ᱠᱚ ᱢᱮᱱᱟᱜᱼᱟ, ᱟᱨ ᱚᱸᱰᱮᱱᱟᱜ ᱟᱵᱚ ᱟᱹᱫᱤᱵᱟᱹᱥᱤ ᱦᱚᱲ ᱠᱚᱣᱟᱜ ᱢᱤᱫᱴᱟᱝ ᱟᱵᱚ ᱦᱚᱸ ᱤᱭᱟᱹ ᱵᱮᱱᱟᱣ ᱞᱟᱜᱟᱣ ᱵᱚᱱᱟ ᱵᱚᱞᱮ᱾ ᱦᱮᱸ, ᱡᱮ ᱛᱤᱱᱟᱹᱜ ᱜᱟᱱ ᱟᱹᱫᱤᱵᱟᱹᱥᱤ ᱦᱚᱲ ᱢᱮᱱᱟᱜ ᱠᱚᱣᱟ, ᱛᱤᱱᱟᱹᱜ ᱜᱟᱱ ᱚᱸᱰᱮ ᱠᱚ ᱠᱟᱹᱢᱤ ᱫᱟᱲᱮᱭᱟᱜᱼᱟ, ᱵᱟᱦᱨᱮ ᱨᱮᱱ ᱦᱚᱲ ᱪᱮᱫ ᱞᱮᱠᱟ ᱠᱟᱛᱮ ᱱᱚᱣᱟ ᱵᱟᱠᱷᱨᱟ ᱛᱮᱫᱚ ᱟᱞᱳᱪᱚᱱᱟ ᱠᱟᱛᱮ ᱚᱸᱰᱮ ᱟᱹᱫᱤᱵᱟᱹᱥᱤ ᱦᱚᱲ ᱠᱟᱹᱢᱤ ᱨᱮ ᱱᱤᱭᱳᱜ ᱠᱚᱨᱮᱱᱟᱜ ᱵᱮᱵᱚᱥᱛᱷᱟ ᱦᱩᱭᱩᱜᱼᱟ᱾ 5 ᱱᱟᱢᱵᱟᱨ ᱨᱮ ᱢᱮᱱᱟᱜ ᱛᱟᱵᱚᱱᱟ ᱱᱤᱛᱩᱲᱤᱭᱟᱹ ᱵᱤᱴ ᱮᱞᱟᱠᱟ ᱳᱵᱷᱟᱨ ᱥᱮᱱᱴᱨᱟᱞ ᱱᱟᱨᱥᱟᱨᱤ তে দীর্ঘ 15 বছর অত্যন্ত কম পারিশ্রমিক দিয়ে দিনে প্রায় 12 ঘন্টা কাজ করতে বাধ্য করানো হচ্ছে। বন দপ্তরের নিয়ম অনুযায়ী অবিলম্বে নার্সারি কর্মীদেরকে পিডিএল আওতায় আনতে হবে। ᱯᱤᱰᱤᱮᱞ ᱨᱮᱭᱟᱜ ᱢᱟᱱᱮ ᱫᱚ ᱦᱩᱭᱩᱜ ᱠᱟᱱᱟ ᱯᱟᱨᱢᱟᱱᱮᱱᱴ ᱰᱮᱞᱤ ᱞᱮᱵᱟᱨ᱾ ᱱᱤᱛᱩᱲᱤᱭᱟᱹ ᱨᱮᱱᱟᱜ ᱜᱳᱵᱟᱜ ᱮᱞᱟᱠᱟ ᱨᱮ ᱢᱤᱫᱴᱟᱝ ᱥᱮᱱᱴᱨᱟᱞ ᱱᱟᱨᱥᱟᱨᱤ ᱢᱮᱱᱟᱜᱼᱟ, ᱯᱷᱚᱨᱮᱥᱴ ᱰᱤᱯᱟᱨᱴᱢᱮᱱᱴ ᱟᱜ᱾ ᱱᱚᱣᱟ ᱚᱸᱰᱮ 15 ᱵᱚᱪᱷᱚᱨ ᱫᱷᱚᱨᱮ ᱟᱵᱚᱨᱮᱱ ᱵᱮᱥ ᱠᱤᱪᱷᱩ ᱜᱤᱫᱽᱨᱟᱹ ᱠᱚ ᱠᱟᱹᱢᱤᱭᱮᱫᱟ, ᱟᱹᱫᱤᱵᱟᱹᱥᱤ ᱜᱤᱫᱽᱨᱟᱹ᱾ ᱢᱮᱱᱠᱷᱟᱱ ᱪᱤᱠᱟᱹᱜ ᱠᱟᱱᱟ, ᱟᱹᱰᱤ ᱠᱚᱢ ᱯᱚᱭᱥᱟ ᱛᱮᱠᱚ ᱠᱷᱟᱴᱟᱣᱮᱫ ᱠᱚᱣᱟ᱾ ᱱᱚᱣᱟ ᱡᱟᱛᱮ ᱠᱷᱩᱵ ᱞᱚᱜᱚᱱ ᱱᱩᱠᱩ ᱞᱟᱜᱟᱫ ᱵᱮᱵᱚᱥᱛᱷᱟ ᱦᱩᱭᱩᱜ ᱢᱟ, ᱱᱚᱣᱟ ᱡᱟᱛᱮ ᱰᱤᱮᱢ ᱥᱟᱦᱮᱵ ᱮ ᱢᱮᱱ ᱠᱮᱫᱟᱭ, ᱱᱚᱣᱟ ᱵᱟᱠᱷᱨᱟ ᱛᱮ ᱯᱷᱚᱨᱮᱥᱴ ᱰᱤᱯᱟᱨᱴᱢᱮᱱᱴ ᱡᱟᱦᱟᱸᱭ ᱠᱟᱱᱟᱭ ᱱᱚᱰᱮ ᱰᱤᱮᱯᱷᱳ ᱠᱟᱱᱟ, ᱩᱱᱤ ᱥᱟᱶ ᱤᱧ ᱨᱚᱯᱚᱲ ᱠᱟᱱᱟ᱾ ᱨᱚᱯᱚᱲ ᱠᱟᱛᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱟᱯᱮ ᱱᱚᱣᱟ ᱵᱟᱠᱷᱨᱟ ᱛᱮᱧ ᱵᱟᱰᱟᱭ ᱦᱚᱪᱚ ᱯᱮᱭᱟ᱾ কোনোভাবে আদিবাসীদের জমি অ-আদিবাসীদের লিজে দেওয়া যাবে না। ᱱᱤᱛᱚᱜ ᱞᱤᱡ ᱛᱮ ᱚᱠᱚᱭ 99 ᱵᱚᱪᱷᱚᱨ, ᱚᱠᱚᱭ 30 ᱵᱚᱪᱷᱚᱨ, ᱚᱠᱚᱭ 50 ᱵᱚᱪᱷᱚᱨ, ᱱᱚᱰᱮ ᱡᱟᱦᱟᱸᱭ ᱠᱚᱯᱮ ᱦᱮᱡ ᱟᱠᱟᱱᱟ, ᱢᱚᱡᱽ ᱛᱮ ᱟᱸᱡᱚᱢ ᱛᱟᱵᱚᱱ ᱯᱮ᱾ ᱟᱵᱚ ᱟᱹᱫᱤᱵᱟᱹᱥᱤ ᱦᱚᱲ ᱵᱤᱵᱷᱤᱱᱱᱚ ᱨᱳᱰ ᱫᱷᱟᱨᱮ ᱨᱮᱱᱟᱜ ᱵᱤᱵᱷᱤᱱᱱᱚ ᱡᱟᱭᱜᱟ ᱨᱮ ᱨᱳᱰ ᱫᱷᱟᱨᱮ ᱨᱮᱱᱟᱜ ᱡᱚᱢᱤ ᱵᱟᱹᱲᱛᱤ ᱯᱚᱭᱥᱟ ᱨᱮᱱᱟᱜ ᱞᱟᱞᱚᱪ ᱛᱮᱠᱚ ᱟᱹᱠᱷᱨᱤᱧ ᱜᱤᱰᱤ ᱠᱟᱜ ᱠᱟᱱᱟ, ᱞᱤᱡ ᱧᱩᱛᱩᱢ ᱛᱮᱠᱚ ᱟᱹᱠᱷᱨᱤᱧ ᱮᱫᱟ᱾ ᱫᱤᱠᱩ ᱦᱮᱡ ᱠᱟᱛᱮ ᱟᱵᱚ ᱠᱚ ᱵᱩᱡᱷᱟᱹᱣᱮᱫ ᱵᱚᱱᱟ ᱡᱮ ᱪᱚᱞᱚ 30 ᱵᱚᱪᱷᱚᱨ ᱨᱮᱱᱟᱜ ᱞᱤᱡ ᱤᱧ ᱦᱟᱛᱟᱣ ᱮᱫᱟ, 30 ᱵᱚᱪᱷᱚᱨ ᱯᱚᱨ ᱡᱚᱢᱤ ᱫᱚ ᱟᱢᱟᱜ ᱜᱮ ᱦᱩᱭᱩᱜᱼᱟ᱾ 99 ᱵᱚᱪᱷᱚᱨ ᱨᱮᱱᱟᱜ ᱞᱤᱡ ᱤᱧ ᱦᱟᱛᱟᱣ ᱮᱫᱟ, 99 ᱵᱚᱪᱷᱚᱨ ᱨᱮᱭᱟᱜ ᱯᱚᱨ ᱨᱮᱭᱟᱜ ᱡᱚᱢᱤ ᱫᱚ ᱟᱢᱟᱜ ᱜᱮ ᱦᱩᱭᱩᱜᱼᱟ᱾ ᱱᱚᱝᱠᱟ ᱠᱟᱛᱮ ᱟᱵᱚ ᱴᱷᱮᱱ ᱠᱷᱚᱱ ᱮᱠᱪᱩᱭᱮᱞᱤ ᱡᱚᱢᱤ ᱠᱚ ᱨᱮᱡ ᱮᱫ ᱵᱚᱱᱟ᱾ ᱱᱚᱣᱟ ᱠᱟᱛᱷᱟ ᱢᱚᱡᱽ ᱛᱮ ᱵᱩᱡᱽ ᱠᱟᱜ ᱯᱮ, ᱡᱚᱢᱤ ᱨᱮᱡ ᱢᱟᱱᱮ ᱟᱵᱚᱣᱟᱜ ᱚᱥᱛᱤᱛᱛᱚ ᱪᱟᱵᱟ ᱨᱮᱱᱟᱜ ᱢᱤᱫᱴᱟᱝ ᱠᱟᱨᱚᱱ ᱠᱟᱱᱟ᱾ ᱟᱢᱟᱜ ᱡᱚᱢᱤ ᱡᱩᱫᱤ ᱵᱟᱝ ᱛᱟᱦᱮᱱᱟ, ᱛᱤᱸᱜᱩ ᱡᱟᱭᱜᱟ ᱵᱟᱢ ᱧᱟᱢᱟ᱾ ᱟᱨ ᱛᱤᱸᱜᱩ ᱡᱟᱭᱜᱟ ᱵᱟᱢ ᱧᱟᱢ ᱞᱮ ᱛᱟᱦᱮᱱ ᱛᱟᱢ ᱠᱷᱟᱱ, ᱟᱢᱟᱜ ᱡᱟᱦᱟᱸ ᱛᱤᱸᱜᱩ ᱠᱟᱛᱮ ᱛᱤᱸᱜᱩ ᱠᱮᱴᱮᱡ ᱨᱮᱱᱟᱜ ᱞᱟᱹᱲᱦᱟᱹᱭ ᱨᱮᱭᱟᱜ ᱡᱟᱦᱟᱸ ᱠᱟᱛᱷᱟ ᱵᱚᱱ ᱢᱮᱱᱫᱟ, ᱱᱚᱣᱟ ᱟᱱᱫᱳᱞᱚᱱ ᱨᱮᱭᱟᱜ ᱡᱟᱦᱟᱸ ᱠᱟᱛᱷᱟ ᱵᱚᱱ ᱢᱮᱱᱫᱟ, ᱵᱟᱵᱚᱱ ᱟᱱᱫᱳᱞᱚᱱ ᱫᱟᱲᱮᱭᱟᱜᱼᱟ᱾ ᱛᱟᱦᱞᱮ ᱡᱚᱢᱤ ᱟᱞᱚ ᱟᱵᱚ ᱴᱷᱮᱱ ᱠᱷᱚᱱ ᱩᱰᱩᱠᱚᱜ ᱢᱟ, ᱚᱠᱚᱭ ᱟᱵᱚᱣᱟᱜ ᱡᱚᱢᱤ ᱫᱤᱠᱩ ᱟᱞᱚ ᱠᱚ ᱦᱟᱛᱟᱣ ᱫᱟᱲᱮᱭᱟᱜ ᱢᱟ, ᱱᱚᱣᱟ ᱟᱵᱚ ᱛᱤᱦᱤᱧ ᱱᱚᱰᱮ ᱡᱟᱦᱟᱸ ᱵᱮᱥ ᱠᱟᱱᱟ, ᱱᱚᱣᱟ ᱚᱱᱛᱚᱛᱚ ᱠᱤᱨᱤᱭᱟᱹᱭ ᱯᱮ᱾ ᱠᱤᱪᱷᱩ ᱥᱟᱢᱟᱱᱱᱚ ᱵᱟᱹᱲᱛᱤ ᱴᱟᱠᱟ ᱨᱮᱱᱟᱜ ᱞᱳᱵᱷ ᱮᱢ ᱠᱟᱛᱮ ᱟᱯᱮᱭᱟᱜ ᱡᱚᱢᱤ ᱠᱚ ᱦᱟᱛᱟᱣᱟ, ᱚᱸᱰᱮ ᱵᱚᱪᱷᱚᱨᱮᱨ ᱯᱚᱨ ᱵᱚᱪᱷᱚᱨ ᱦᱟᱡᱟᱨ ᱦᱟᱡᱟᱨ ᱵᱚᱪᱷᱚᱨ ᱚᱸᱰᱮ ᱵᱮᱵᱽᱥᱟ ᱠᱟᱛᱮ ᱩᱱᱠᱩ ᱠᱚ ᱡᱚᱢᱟ, ᱟᱨ ᱟᱵᱚᱨᱮᱱ ᱫᱚ ᱚᱱᱟ ᱫᱚᱝ ᱞᱟᱜᱽᱲᱮ ᱮᱱᱮᱡ ᱠᱟᱛᱮ 4-5,000 ᱴᱟᱠᱟ ᱨᱳᱡᱽᱜᱟᱨ ᱠᱟᱛᱮ ᱚᱸᱰᱮ ᱡᱤᱭᱚᱱ ᱠᱷᱟᱸᱰᱟᱣ ᱦᱩᱭᱩᱜ ᱛᱟᱵᱚᱱᱟ, ᱱᱚᱣᱟ ᱩᱭᱦᱟᱹᱨ ᱛᱟᱵᱚᱱ ᱯᱮ᱾ ᱵᱤᱵᱷᱤᱱᱱᱚ ᱡᱟᱭᱜᱟ ᱨᱮ ᱠᱚᱞᱠᱟᱨᱠᱷᱟᱱᱟ ᱠᱚ ᱦᱩᱭᱩᱜ ᱠᱟᱱᱟ, ᱡᱚᱢᱤ ᱠᱚ ᱦᱟᱛᱟᱣ ᱮᱫᱟ, ᱪᱟᱹᱠᱨᱤ ᱠᱚ ᱮᱢᱟ ᱵᱚᱱ ᱠᱟᱱᱟ᱾ 5 ᱵᱤᱜᱷᱟᱹ ᱡᱚᱢᱤ ᱦᱟᱛᱟᱣ ᱠᱮᱫ ᱛᱟᱢᱟᱭ, ᱢᱤᱫᱴᱟᱝ ᱪᱟᱹᱠᱨᱤ ᱮᱢᱟᱱ ᱢᱮᱭᱟ᱾ ᱮᱨᱯᱚᱨᱮ ᱟᱵᱟᱨ 30 ᱵᱚᱪᱷᱚᱨ ᱡᱩᱫᱤ ᱵᱚᱭᱚᱥ ᱦᱩᱭᱩᱜᱼᱟ, ᱛᱟᱦᱞᱮ 30 ᱵᱚᱪᱷᱚᱨ ᱪᱟᱹᱠᱨᱤ ᱠᱟᱛᱮ ᱟᱢᱟᱜ ᱪᱟᱹᱠᱨᱤ ᱫᱚ ᱪᱟᱵᱟᱭᱮᱱ ᱜᱮ᱾ ᱡᱚᱢᱤ ᱫᱚ ᱠᱤᱱᱛᱩ 5 ᱵᱤᱜᱷᱟᱹ, 5 ᱵᱚᱪᱷᱚᱨ, ᱩᱱᱤ 5 ᱵᱤᱜᱷᱟᱹ ᱡᱟᱦᱟᱸ ᱡᱚᱢᱤ ᱛᱟᱦᱮᱸ ᱠᱟᱱ ᱛᱟᱢᱟ, ᱚᱱᱟ ᱫᱚ ᱵᱚᱪᱷᱚᱨᱮᱨ ᱯᱚᱨ ᱵᱚᱪᱷᱚᱨ ᱩᱱᱤ ᱵᱮᱵᱚᱦᱟᱨ ᱤᱫᱤᱭᱟ᱾ ᱟᱢᱟᱜ ᱱᱚᱣᱟ ᱠᱟᱛᱷᱟ ᱵᱟᱵᱚᱱ ᱩᱭᱦᱟᱹᱨᱟ᱾ ᱚᱱᱟ ᱦᱚᱛᱮᱡ ᱛᱮ ᱮᱠᱵᱟᱨᱮ ᱟᱹᱛᱩ ᱡᱟᱯᱟᱜ ᱦᱟᱹᱵᱤᱡ ᱡᱚᱢᱤ ᱠᱚ ᱦᱟᱛᱟᱣ ᱮᱫᱟ, ᱢᱟᱱᱮ ᱟᱹᱛᱩ ᱜᱮ ᱞᱟᱜᱟ ᱵᱟᱠᱚ ᱞᱟᱜᱟᱭᱮᱫ ᱵᱚᱱᱟ, ᱩᱱᱟᱹᱜ ᱡᱚᱢᱤ ᱟᱵᱚᱣᱟᱜ ᱫᱤᱠᱩ ᱠᱚ ᱠᱤᱪᱷᱩ ᱠᱤᱪᱷᱩ ᱡᱟᱭᱜᱟ ᱨᱮ ᱵᱤᱵᱷᱤᱱᱱᱚ ᱠᱳᱢᱯᱟᱱᱤ ᱠᱚ ᱦᱟᱛᱟᱣ ᱴᱷᱤᱠ ᱟᱠᱟᱫ ᱛᱟᱵᱚᱱᱟ᱾ ᱩᱭᱦᱟᱹᱨ ᱯᱮ, ᱡᱚᱢᱤ ᱟᱞᱚ ᱯᱮ ᱟᱹᱠᱷᱨᱤᱧᱟ᱾ ᱟᱹᱰᱤ ᱞᱟᱹᱴᱩ ᱞᱟᱹᱴᱩ ᱠᱤᱥᱟᱹᱬ ᱦᱚᱲ ᱢᱮᱱᱟᱜ ᱠᱚᱣᱟ ᱱᱚᱣᱟ ᱫᱷᱟᱹᱨᱛᱤ ᱨᱮ᱾ ᱱᱚᱣᱟ ᱯᱚᱥᱪᱤᱢ ᱵᱚᱝᱜᱚ ᱨᱮ ᱟᱹᱰᱤ ᱞᱟᱹᱴᱩ ᱞᱟᱹᱴᱩ ᱠᱤᱥᱟᱹᱬ ᱦᱚᱲ ᱢᱮᱱᱟᱜ, ᱠᱳᱞᱠᱟᱛᱟ ᱠᱷᱚᱱ ᱦᱮᱡ ᱠᱟᱛᱮ ᱱᱚᱣᱟ ᱵᱩᱨᱩ ᱫᱷᱟᱨᱮ ᱠᱚᱨᱮ, ᱦᱚᱨ ᱫᱷᱟᱨᱮ ᱠᱚᱨᱮ ᱡᱚᱢᱤ ᱠᱚ ᱦᱟᱛᱟᱣ ᱮᱫᱟ᱾ ᱱᱚᱣᱟ ᱦᱩᱲᱟᱹ ᱞᱟᱞᱯᱩᱨ ᱨᱳᱰ ᱧᱮᱞ ᱯᱮ, ᱫᱷᱟᱨᱮ ᱫᱷᱟᱨᱮ ᱛᱮ ᱡᱚᱛᱚ ᱠᱳᱞᱠᱟᱛᱟ ᱨᱮᱱ ᱦᱚᱲ ᱡᱚᱢᱤ ᱠᱚ ᱦᱟᱛᱟᱣ ᱠᱟᱛᱮ ᱠᱚ ᱦᱟᱛᱟᱣ ᱪᱟᱵᱟ, ᱯᱞᱚᱴᱤᱝ ᱪᱟᱵᱟᱣ ᱠᱟᱱᱟ᱾ ᱚᱠᱚᱭᱟᱜ ᱡᱚᱢᱤ? ᱟᱵᱚ ᱮᱞᱟᱠᱟ ᱨᱮᱱ ᱦᱚᱲᱟᱜ ᱡᱚᱢᱤ᱾ ᱚᱠᱟ ᱨᱮᱠᱚ ᱧᱟᱢ ᱮᱫᱟ ᱩᱱᱠᱩ ᱦᱟᱛᱟᱣ ᱨᱮᱱᱟᱜ ᱥᱟᱦᱚᱥ? ᱟᱵᱚ ᱴᱟᱠᱟ ᱨᱮᱱᱟᱜ ᱞᱟᱞᱚᱪ ᱮᱢ ᱠᱟᱛᱮ ᱚᱱᱟ ᱡᱚᱢᱤ ᱠᱚ ᱦᱟᱛᱟᱣ ᱮᱫᱟ᱾ ᱢᱤᱫ ᱥᱟᱶᱛᱮ ᱚᱠᱚᱭ ᱫᱚ 10 ᱞᱟᱠᱷ, 20 ᱞᱟᱠᱷ ᱴᱟᱠᱟ ᱵᱚᱱ ᱧᱟᱢ ᱮᱫᱟ, ᱴᱷᱤᱠ ᱜᱮ, ᱢᱮᱱᱠᱷᱟᱱ ᱚᱱᱟ ᱠᱟᱛᱷᱟ, ᱚᱱᱟ ᱴᱟᱠᱟ ᱫᱚᱦᱚ ᱨᱮᱱᱟᱜ ᱟᱵᱚᱣᱟᱜ ᱠᱷᱚᱢᱚᱛᱟ ᱦᱚᱸ ᱵᱟᱹᱱᱩᱜᱼᱟ, ᱡᱚᱢᱤ ᱦᱚᱸ ᱪᱟᱵᱟᱜᱼᱟ, ᱴᱟᱠᱟ ᱦᱚᱸ ᱪᱟᱵᱟᱜᱼᱟ᱾ ᱟᱨ ᱠᱟᱹᱨᱠᱷᱟᱱᱟ ᱧᱩᱛᱩᱢ ᱛᱮ, ᱪᱟᱹᱠᱨᱤ ᱧᱩᱛᱩᱢ ᱛᱮ ᱠᱟᱹᱨᱠᱷᱟᱱᱟ ᱡᱚᱢᱤ ᱮᱢ, ᱱᱚᱣᱟ ᱢᱟᱛᱚ ᱮᱠᱫᱚᱢ ᱪᱟᱵᱟᱜ ᱨᱮᱱᱟᱜ ᱜᱚᱲᱟ᱾ ᱪᱤᱱᱛᱟᱹᱭ ᱛᱟᱵᱚᱱ ᱯᱮ, ᱱᱚᱣᱟ ᱵᱟᱠᱷᱨᱟ ᱛᱮ ᱱᱚᱣᱟ ᱞᱤᱡ ᱧᱩᱛᱩᱢ ᱛᱮ ᱡᱚᱢᱤ ᱠᱚ ᱦᱟᱛᱟᱣ ᱮᱫᱟ, ᱟᱨ ᱱᱚᱣᱟ ᱫᱚ ᱦᱟᱛᱟᱣ ᱩᱛᱟᱹᱨ ᱮᱫᱟ ᱠᱚ, ᱟᱫᱚ ᱚᱱᱟ ᱡᱚᱢᱤ ᱫᱚ ᱟᱫᱚ ᱵᱟᱵᱚᱱ ᱨᱩᱣᱟᱹᱲ ᱧᱟᱢᱟ᱾ ᱠᱚᱢ ᱫᱟᱢ ᱛᱮᱠᱚ ᱦᱟᱛᱟᱣ ᱮᱫᱟ ᱞᱤᱡ ᱧᱩᱛᱩᱢ ᱛᱮ, ᱟᱢ ᱫᱚᱢ ᱢᱮᱱᱫᱟ 30 ᱵᱚᱪᱷᱚᱨ ᱯᱚᱨ ᱱᱚᱣᱟ ᱡᱚᱢᱤ ᱢᱟ ᱤᱧ ᱜᱤᱧ ᱨᱩᱣᱟᱹᱲ ᱧᱟᱢᱟ᱾ ᱩᱱᱟᱹᱜ ᱜᱟᱱ ᱱᱚᱣᱟ ᱠᱚᱨᱮ ᱚᱲᱟᱜ ᱵᱮᱱᱟᱣ ᱠᱟᱛᱮ ᱚᱲᱟᱜ ᱦᱚᱸ ᱮᱸᱜᱟᱛᱮ ᱤᱧ ᱟᱹᱜᱩ ᱦᱩᱭᱩᱜᱼᱟ᱾ ᱩᱱᱟᱹᱜ ᱫᱚ ᱵᱟᱝ ᱟᱞᱜᱟᱣᱟ᱾ ᱚᱠᱚᱭ ᱢᱤᱫ ᱫᱷᱟᱣ ᱡᱚᱢᱤ ᱡᱩᱫᱤ ᱚᱲᱟᱜ ᱠᱷᱚᱱ ᱟᱢ ᱴᱷᱮᱱ ᱠᱚ ᱪᱟᱞᱟᱜᱼᱟ, ᱚᱱᱟ ᱡᱚᱢᱤ ᱡᱚᱛᱚ ᱪᱟᱞᱟᱣ ᱩᱛᱟᱹᱨᱚᱜ ᱛᱟᱢᱟ᱾ ᱠᱟᱡᱮ ᱞᱤᱡ ᱧᱩᱛᱩᱢ ᱛᱮ ᱠᱳᱱᱳ ᱡᱚᱢᱤ ᱵᱟᱵᱚᱱ ᱮᱢᱟ ᱠᱚᱣᱟ᱾ ᱱᱚᱣᱟ ᱵᱟᱠᱷᱨᱟ ᱛᱮ ᱰᱤᱮᱢ ᱥᱟᱦᱮᱵ ᱮ ᱢᱮᱱ ᱠᱮᱫᱟ, ᱡᱩᱫᱤ ᱚᱱᱠᱟᱱ ᱠᱳᱱᱳ ᱜᱷᱚᱴᱚᱱᱟ ᱜᱷᱚᱴᱟᱣ ᱠᱟᱱᱟ ᱡᱟᱦᱟᱸ ᱨᱮ, ᱱᱚᱣᱟ ᱵᱟᱠᱷᱨᱟ ᱛᱮ ᱤᱧ ᱚᱱᱛᱚᱛᱚ ᱵᱟᱲᱟᱭ ᱦᱚᱪᱚᱧ ᱯᱮ, ᱥᱯᱮᱥᱤᱯᱷᱤᱠᱞᱤ ᱦᱤᱡᱩᱜ ᱯᱮ, ᱤᱧ ᱵᱟᱰᱟᱭ ᱦᱚᱪᱚᱧ ᱯᱮ, ᱞᱤᱠᱷᱤᱛ ᱠᱟᱛᱮ ᱤᱢᱟᱹᱧ ᱯᱮ, ᱱᱚᱣᱟ ᱨᱮᱱᱟᱜ ᱤᱧ ᱮᱠᱥᱮᱱ ᱤᱧ ᱦᱟᱛᱟᱣᱟ᱾ 2006 বনাধিকার আইনকে বলবৎ করে আদিবাসীদের জল জঙ্গল জমির অধিকার সুনিশ্চিত এবং সংরক্ষণ করতে হবে। ᱵᱚᱱᱟᱫᱷᱤᱠᱟᱨ ᱨᱮᱭᱟᱜ ᱠᱟᱛᱷᱟ ᱟᱹᱰᱤ ᱫᱤᱱ ᱠᱷᱚᱱᱟᱜ ᱟᱵᱚ ᱵᱚᱱ ᱢᱮᱱ ᱮᱫᱟ᱾ ᱪᱮᱫ ᱢᱮᱱᱟᱜᱼᱟ ᱱᱚᱣᱟ 2006 ᱵᱚᱱᱟᱫᱷᱤᱠᱟᱨ ᱟᱭᱤᱱ ᱨᱮ? ᱟᱵᱚ ᱵᱤᱨ ᱵᱚᱞᱚ ᱨᱮᱭᱟᱜ ᱚᱫᱷᱤᱠᱟᱨ ᱢᱮᱱᱟᱜᱼᱟ, ᱵᱤᱨ ᱨᱮᱭᱟᱜ ᱡᱚ ᱵᱤᱞᱤ, ᱟᱲᱟᱜ ᱥᱟᱠᱟᱢ ᱟᱹᱜᱩ ᱨᱮᱱᱟᱜ ᱚᱫᱷᱤᱠᱟᱨ ᱢᱮᱱᱟᱜ ᱛᱟᱵᱚᱱᱟ, ᱥᱟᱦᱟᱱ ᱟᱹᱜᱩ ᱨᱮᱱᱟᱜ ᱚᱫᱷᱤᱠᱟᱨ ᱢᱮᱱᱟᱜ ᱛᱟᱵᱚᱱᱟ, ᱤᱥᱤᱱ ᱟᱨᱟᱲ ᱟᱹᱜᱩ ᱨᱮᱱᱟᱜ ᱚᱫᱷᱤᱠᱟᱨ ᱢᱮᱱᱟᱜ ᱛᱟᱵᱚᱱᱟ᱾ ᱢᱮᱱᱠᱷᱟᱱ ᱵᱤᱨ ᱵᱟᱧᱪᱟᱣ ᱨᱮᱱᱟᱜ ᱫᱟᱭᱤᱛᱛᱚ ᱦᱚᱸ ᱟᱵᱚᱣᱟᱜ ᱦᱟᱛᱟᱣ ᱦᱩᱭᱩᱜ ᱛᱟᱵᱚᱱᱟ᱾ ᱱᱚᱣᱟ 2006 ᱵᱚᱱᱟᱫᱷᱤᱠᱟᱨ ᱟᱭᱤᱱ ᱨᱮᱭ ᱢᱮᱱ ᱠᱟᱫᱟ᱾ ᱵᱩᱨᱩ ᱢᱟᱜ ᱩᱡᱟᱹᱲᱟ, ᱢᱟᱜ ᱥᱟᱯᱷᱟ, ᱱᱚᱝᱠᱟ ᱠᱟᱛᱷᱟ ᱦᱚᱸ ᱵᱟᱝ ᱠᱟᱱᱟ᱾ ᱵᱤᱨ ᱨᱮᱱ ᱡᱤᱭᱟᱹᱞᱤ ᱦᱚᱸ ᱵᱟᱧᱪᱟᱣ ᱨᱮᱱᱟᱜ ᱚᱫᱷᱤᱠᱟᱨ ᱮᱢᱟ ᱠᱚ ᱦᱩᱭᱩᱜᱼᱟ᱾ ᱛᱤᱨᱮ ᱯᱟᱴᱴᱟ ᱧᱟᱢᱚᱜ ᱨᱮᱱᱟᱜ ᱚᱫᱷᱤᱠᱟᱨ ᱢᱮᱱᱟᱜ ᱛᱟᱵᱚᱱᱟ᱾ ᱱᱚᱣᱟ ᱠᱟᱛᱷᱟ ᱟᱞᱮ ᱞᱮ ᱢᱮᱛᱟ ᱫᱮᱭᱟ ᱡᱮ ᱟᱞᱮ 2007 ᱥᱟᱞ ᱨᱮ ᱡᱚᱠᱷᱚᱱ ᱯᱟᱴᱴᱟ ᱮᱢᱚᱜ ᱨᱟᱹᱡᱤ ᱠᱮᱫᱟ ᱥᱚᱨᱠᱟᱨ, ᱯᱟᱴᱴᱟ ᱮᱢᱚᱜ ᱨᱟᱹᱡᱤᱭᱮᱱᱟ ᱥᱚᱨᱠᱟᱨ, ᱩᱱ ᱥᱚᱢᱚᱭ ᱯᱨᱟᱭ 1,42,000 ᱠᱷᱚᱱᱟᱜ ᱦᱚᱸ ᱵᱟᱹᱲᱛᱤ, ᱯᱨᱟᱭ 43,000 ᱠᱟᱪᱷᱟ ᱠᱟᱪᱷᱤ ᱟᱵᱚ ᱵᱷᱟᱨᱚᱛ ᱱᱚᱣᱟ ᱯᱚᱥᱪᱤᱢ ᱵᱟᱝᱞᱟ ᱨᱮᱱ ᱟᱹᱫᱤᱵᱟᱹᱥᱤ ᱦᱚᱲ ᱮᱯᱞᱤᱠᱮᱥᱚᱱ ᱟᱞᱮ ᱞᱮ ᱮᱢ ᱟᱠᱟᱫᱟ᱾ 22,000 ᱢᱟᱛᱨᱚ ᱯᱟᱴᱴᱟ ᱠᱚ ᱧᱟᱢ ᱟᱠᱟᱫ ᱛᱟᱞᱮᱭᱟ, ᱵᱟᱹᱠᱤ ᱠᱟᱜᱚᱡᱽ ᱯᱚᱛᱨᱚ ᱫᱚ ᱚᱠᱟᱭᱮᱱᱟ? 2006 ᱵᱚᱱᱟᱫᱷᱤᱠᱟᱨ ᱟᱭᱤᱱ ᱧᱩᱛᱩᱢ ᱛᱮ ᱡᱟᱦᱟᱸ ᱯᱟᱴᱴᱟ ᱯᱮ ᱮᱢᱟ ᱞᱮ ᱠᱟᱱᱟ, ᱱᱚᱣᱟ ᱯᱟᱴᱴᱟ ᱴᱷᱤᱠ ᱴᱷᱟᱠ ᱵᱟᱯᱮ ᱮᱢᱟ ᱞᱮ ᱠᱟᱱᱟ᱾ ᱱᱚᱣᱟ 2006 ᱵᱚᱱᱟᱫᱷᱤᱠᱟᱨ ᱟᱭᱤᱱ ᱴᱷᱤᱠ ᱢᱚᱛᱚ ᱵᱮᱵᱚᱦᱟᱨ ᱵᱟᱝ ᱦᱩᱭᱩᱜ ᱠᱟᱱᱟ᱾ ᱱᱚᱣᱟ ᱟᱭᱤᱱ ᱴᱷᱤᱠ ᱢᱚᱛᱚ ᱵᱟᱵᱚᱱ ᱵᱮᱵᱚᱦᱟᱨ ᱦᱚᱪᱚ ᱫᱟᱲᱮᱭᱟᱠᱚ ᱠᱟᱱᱟ᱾ ᱱᱚᱣᱟ ᱟᱭᱤᱱ ᱴᱷᱤᱠ ᱢᱚᱛᱚ ᱥᱚᱨᱠᱟᱨ ᱵᱟᱭ ᱢᱮᱫ ᱞᱩᱛᱩᱨᱟᱜ ᱠᱟᱱᱟ᱾ ᱱᱚᱣᱟ ᱵᱟᱠᱷᱨᱟ ᱛᱮ ᱰᱤᱮᱢ ᱥᱟᱨ ᱡᱟᱦᱟᱸᱭ ᱢᱮᱱ ᱠᱮᱫᱟ ᱡᱮ ᱱᱚᱣᱟ ᱟᱭᱤᱱ ᱵᱟᱠᱷᱨᱟ ᱛᱮ ᱟᱵᱚ ᱥᱚᱥᱤ ᱵᱟᱵᱩᱭ ᱢᱮᱛᱟᱭ ᱠᱟᱱᱟ, ᱥᱟᱨ, ᱱᱚᱣᱟ ᱟᱭᱤᱱ ᱵᱚᱞᱚᱵᱚᱛ ᱞᱟᱹᱜᱤᱫ ᱫᱚ ᱟᱢ ᱦᱚᱸ ᱢᱤᱫᱴᱟᱝ ᱠᱚᱢᱤᱴᱤ ᱨᱮ ᱢᱮᱱᱟᱢᱟ, ᱠᱚᱢᱤᱴᱤ ᱨᱮ ᱢᱤᱫᱴᱟᱝ ᱦᱚᱲ ᱠᱟᱱᱟᱢ᱾ ᱫᱩᱠ ᱨᱮᱭᱟᱜ ᱠᱟᱛᱷᱟ, ᱵᱟᱝ ᱫᱚᱭ ᱵᱟᱲᱟᱭ, ᱵᱟᱝ ᱫᱚ ᱵᱟᱭ ᱵᱟᱲᱟᱭ, ᱱᱚᱣᱟ ᱵᱟᱠᱷᱨᱟ ᱛᱮ ᱰᱤᱮᱢ ᱥᱟᱦᱮᱵ ᱠᱤᱱᱛᱩ ᱢᱤᱫᱴᱟᱝ ᱠᱟᱛᱷᱟ ᱦᱚᱸ ᱵᱟᱭ ᱢᱮᱱ ᱫᱟ᱾ ᱡᱮ ᱟᱡ ᱡᱮ ᱢᱤᱫᱴᱟᱝ ᱵᱚᱦᱚᱜ ᱠᱟᱱᱟᱭ, ᱱᱚᱣᱟ ᱵᱟᱠᱷᱨᱟ ᱫᱚ ᱵᱟᱭ ᱢᱮᱱ ᱫᱟᱲᱮᱭᱟᱫᱟ᱾ ᱮᱱᱠᱷᱟᱱ ᱪᱤᱠᱟᱹᱭᱮᱱᱟ? ᱞᱟᱥᱴ ᱨᱮ ᱢᱤᱫᱴᱟᱝ ᱱᱚᱣᱟ ᱵᱟᱠᱷᱨᱟ ᱛᱮ ᱢᱤᱫᱴᱟᱝ ᱜᱚᱴᱟᱣᱮᱱᱟ ᱡᱮ ᱱᱚᱣᱟ 2006 ᱵᱚᱱᱟᱫᱷᱤᱠᱟᱨ ᱟᱭᱤᱱ ᱡᱟᱦᱟᱸ ᱢᱮᱱᱟᱜ ᱛᱟᱵᱚᱱᱟ, ᱱᱚᱣᱟ ᱵᱟᱠᱷᱨᱟ ᱛᱮ ᱢᱤᱫ ᱫᱤᱱ ᱰᱤᱮᱢ ᱥᱟᱦᱮᱵ ᱥᱟᱶ ᱥᱯᱮᱥᱟᱞᱤ ᱟᱞᱟᱫᱟ ᱛᱮ ᱮᱠᱴᱩ ᱵᱮᱥᱤ ᱥᱚᱢᱚᱭ ᱧᱚᱜ ᱧᱟᱢ ᱠᱟᱛᱮ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱨᱚᱛᱤᱱᱤᱫᱷᱤ ᱠᱚ ᱟᱞᱳᱪᱚᱱᱟᱭᱟ, ᱛᱟᱨᱯᱚᱨ ᱪᱮᱫ ᱞᱮᱠᱟ ᱠᱟᱛᱮ ᱠᱟᱹᱢᱤ ᱦᱚᱨᱟ ᱮᱦᱚᱵᱚᱜᱼᱟ ᱵᱟᱝ ᱮᱦᱚᱵᱚᱜᱼᱟ, ᱱᱚᱣᱟ ᱵᱟᱠᱷᱨᱟ ᱛᱮ ᱟᱵᱚ ᱚᱸᱰᱮ ᱵᱚᱱ ᱴᱷᱤᱠ ᱴᱷᱟᱠᱟ᱾ ᱚᱱᱟ 7 ᱨᱮᱱᱟᱜ ᱠᱚ ᱨᱮ ᱢᱮᱱᱟᱜ ᱴᱷᱩᱲᱜᱟᱹ ᱵᱟᱸᱫᱷᱩ ᱠᱟᱴᱷᱟᱞᱡᱷᱳᱲ ᱯᱟᱢᱯ ᱥᱴᱳᱨᱮᱡᱽ ᱯᱨᱚᱠᱚᱞᱯᱚ ᱵᱟᱹᱛᱤᱞ ᱠᱚᱨᱛᱮ ᱦᱚᱵᱮ᱾ ᱱᱚᱣᱟ ᱫᱚ ᱟᱹᱰᱤ ᱫᱷᱟᱣ ᱫᱟᱹᱵᱤ ᱵᱚ ᱮᱢ ᱟᱠᱟᱫᱟ᱾ ᱟᱫᱚ ᱱᱩᱭᱟᱜ ᱵᱟᱹᱛᱤᱞ ᱨᱮᱱᱟᱜ ᱚᱫᱷᱤᱠᱟᱨ ᱫᱚ ᱱᱚᱣᱟ ᱫᱚ ᱵᱟᱹᱱᱩᱜ ᱛᱟᱭᱟ, ᱵᱟᱹᱛᱤᱞ ᱫᱟᱲᱮᱭᱟᱜᱼᱟᱭ ᱢᱮᱱᱛᱮ ᱫᱚ ᱟᱵᱚᱣᱟᱜ ᱰᱤᱢᱟᱱᱰ ᱛᱟᱦᱮᱸᱭᱮᱱᱟ᱾ ᱟᱨ ᱚᱱᱟ ᱥᱟᱶ ᱥᱟᱶᱛᱮ ᱠᱷᱚ ᱨᱮᱱᱟᱜ ᱴᱷᱩᱲᱜᱟᱹ ᱯᱨᱚᱠᱚᱞᱯᱮᱨ ᱱᱟᱢᱮ ᱢᱟᱨᱟᱝ ᱵᱩᱨᱩ ᱯᱟᱦᱟᱲ ধ্বংস করে ধর্ম ও সংস্কৃতির আক্রমণ বন্ধ করতে হবে। ᱢᱟᱱᱮ ᱴᱷᱩᱲᱜᱟᱹ ᱨᱮ ᱡᱩᱫᱤ ᱯᱟᱢᱯ ᱥᱴᱳᱨᱮᱡᱽ ᱯᱨᱚᱡᱮᱠᱴ ᱦᱩᱭᱩᱜᱼᱟ, ᱛᱟᱦᱚᱞᱮ ᱠᱷᱟᱱ ᱢᱟᱨᱟᱝ ᱵᱩᱨᱩ ᱡᱟᱦᱟᱸ ᱢᱮᱱᱟᱜ ᱛᱟᱵᱚᱱᱟ ᱚᱸᱰᱮ ᱴᱷᱩᱲᱜᱟᱹ ᱱᱟᱞᱟ ᱫᱷᱟᱨᱮ ᱨᱮ, ᱴᱷᱩᱲᱜᱟᱹ ᱱᱟᱞᱟ ᱡᱟᱯᱟᱜ ᱨᱮ ᱱᱚᱣᱟ ᱢᱟᱨᱟᱝ ᱵᱩᱨᱩ ᱰᱩᱵᱩᱡᱚᱜᱼᱟ᱾ ᱢᱟᱨᱟᱝ ᱵᱩᱨᱩ ᱨᱮ ᱥᱟᱞᱮ ᱠᱮ ᱥᱟᱞᱮ ᱡᱮ ᱯᱮ ᱫᱷᱟᱣ ᱠᱟᱛᱮ ᱵᱚ ᱵᱚᱸᱜᱟ ᱵᱩᱨᱩᱜᱼᱟ, ᱱᱚᱣᱟ ᱵᱚᱸᱜᱟ ᱵᱩᱨᱩ ᱨᱮᱱᱟᱜ ᱡᱟᱭᱜᱟ ᱰᱩᱵᱩᱡᱚᱜ ᱛᱟᱵᱚᱱᱟ᱾ ᱡᱚᱛᱚ ᱠᱷᱚᱱᱟᱜ ᱢᱟᱨᱟᱝ ᱠᱟᱛᱷᱟ, ᱟᱵᱚᱣᱟᱜ ᱫᱷᱚᱨᱢᱚ ᱠᱨᱤᱥᱴᱤ ᱠᱟᱞᱪᱟᱨ ᱚᱱᱟ ᱴᱷᱩᱲᱜᱟᱹ ᱯᱟᱢᱯ ᱥᱴᱳᱨᱮᱡᱽ ᱯᱨᱚᱡᱮᱠᱴ ᱛᱮᱜᱮ ᱰᱩᱵᱩᱡᱚᱜᱼᱟ᱾ ᱟᱵᱚ ᱢᱟᱵᱚᱱ ᱰᱩᱵᱩᱡᱚᱜ ᱜᱮ, ᱟᱵᱚᱣᱟᱜ ᱡᱚᱢᱤ ᱡᱟᱭᱜᱟ ᱢᱟ ᱰᱩᱵᱩᱡᱚᱜ ᱜᱮ, ᱟᱡᱚᱫᱤᱭᱟᱹ ᱵᱩᱨᱩ ᱨᱮᱱ ᱦᱚᱲ ᱠᱚᱣᱟᱜ ᱡᱚᱢᱤ ᱡᱟᱭᱜᱟ ᱢᱟ ᱰᱩᱵᱩᱡᱚᱜ ᱜᱮ, ᱚᱸᱰᱮᱱ ᱠᱚ ᱦᱚᱲ ᱢᱟᱠᱚ ᱰᱩᱵᱩᱡᱚᱜ ᱜᱮ, ᱚᱱᱟ ᱥᱟᱶ ᱥᱟᱶᱛᱮ ᱩᱱᱠᱩᱣᱟᱜ, ᱟᱵᱚᱣᱟᱜ ᱡᱟᱦᱟᱸ ᱥᱟᱱᱛᱟᱲ ᱠᱚᱣᱟᱜ ᱠᱨᱤᱥᱴᱤ ᱠᱟᱞᱪᱟᱨ ᱫᱷᱚᱨᱢᱚ ᱡᱟᱭᱜᱟ ᱢᱮᱱᱟᱜᱼᱟ, ᱱᱚᱣᱟ ᱦᱚᱸ ᱠᱤᱱᱛᱩ ᱰᱩᱵᱩᱡ ᱩᱛᱟᱹᱨᱚᱜᱼᱟ᱾ ᱠᱟᱡᱮᱭ ᱱᱚᱣᱟ ᱯᱨᱚᱠᱚᱞᱯᱚ ᱵᱟᱹᱛᱤᱞ ᱜᱮ ᱜᱚᱵᱮᱥᱚᱱᱟ ᱦᱩᱭᱩᱜ ᱛᱟᱢᱟ, ᱱᱚᱣᱟ ᱠᱟᱛᱷᱟ ᱟᱵᱚᱣᱟᱜ ᱰᱤᱢᱟᱱᱰ ᱨᱮ ᱛᱟᱦᱮᱸ ᱠᱟᱱᱟ᱾ ᱱᱚᱣᱟ ᱰᱤᱢᱟᱱᱰ ᱫᱚ ᱥᱴᱮᱴ ᱞᱮᱵᱮᱞ ᱛᱮ ᱠᱳᱞᱟ᱾ ট্যুরিজমের নামে আদিবাসীদের জমি রিসর্ট বানিয়ে দখল করার বিরুদ্ধে কড়া পদক্ষেপ নিতে হবে। ᱴᱩᱨᱤᱡᱚᱢ, ᱴᱩᱨᱤᱥᱴ ᱠᱚᱠᱚ ᱦᱤᱡᱩᱜᱼᱟ, ᱚᱱᱟ ᱮᱞᱟᱠᱟ ᱨᱮᱜᱮ ᱠᱚ ᱧᱮᱞᱟ, ᱚᱲᱟᱜ ᱫᱩᱣᱟᱹᱨ ᱠᱚ ᱵᱮᱱᱟᱣᱟ, ᱧᱤᱫᱟᱹ ᱠᱚ ᱛᱟᱦᱮᱱᱟ, ᱟᱨ ᱠᱚ ᱢᱮᱱᱟ ᱡᱮ ᱱᱚᱜᱼᱚᱭ ᱱᱚᱣᱟ ᱫᱚ ᱦᱩᱭᱩᱜ ᱠᱟᱱᱟ ᱟᱹᱫᱤᱵᱟᱹᱥᱤ ᱠᱚᱣᱟᱜ ᱡᱟᱭᱜᱟ, ᱟᱡᱚᱫᱤᱭᱟᱹ ᱵᱩᱨᱩ, ᱦᱟᱱᱠᱩ ᱟᱹᱫᱤᱵᱟᱹᱥᱤ ᱜᱚᱜᱚ ᱦᱚᱲ ᱞᱟᱜᱽᱲᱮ ᱠᱚ ᱮᱱᱮᱡ ᱠᱟᱱᱟ, ᱚᱸᱰᱮ ᱯᱷᱳᱴᱳ ᱠᱚ ᱨᱟᱠᱟᱵᱟ᱾ ᱠᱤᱪᱷᱩ ᱟᱭᱳ ᱦᱚᱲ ᱫᱚ ᱚᱱᱟ ᱪᱮᱫ ᱠᱚ ᱢᱮᱛᱟᱜᱼᱟ, ᱚᱱᱟ ᱥᱟᱦᱟᱱ ᱫᱤᱯᱤᱞ ᱠᱟᱛᱮ ᱠᱚ ᱦᱤᱡᱩᱜᱼᱟ᱾ ᱱᱚᱜᱼᱚᱭ ᱟᱹᱫᱤᱵᱟᱹᱥᱤᱭᱟᱜ ᱠᱨᱤᱥᱴᱤ ᱠᱟᱞᱪᱟᱨ, ᱱᱚᱝᱠᱟ ᱠᱚ ᱱᱚᱰᱮᱱᱟᱜ ᱱᱚᱣᱟ ᱪᱤᱛᱨᱚ, ᱩᱱᱠᱩ ᱵᱟᱦᱨᱮ ᱠᱷᱚᱱ ᱦᱮᱡ ᱠᱟᱛᱮ ᱟᱵᱚᱣᱟᱜ ᱪᱤᱛᱨᱚ ᱚᱸᱰᱮ ᱠᱚ ᱥᱟᱵ ᱨᱟᱠᱟᱵᱟ᱾ ᱢᱟᱱᱮ ᱠᱚ ᱪᱤᱠᱟᱹᱭᱟ, ᱢᱟᱱᱮ ᱱᱚᱣᱟ ᱫᱚ ᱟᱵᱚᱣᱟᱜ ᱪᱷᱮᱞᱮ ᱠᱷᱮᱞᱟ ᱦᱩᱭᱩᱜᱼᱟ ᱟᱨᱠᱤ᱾ ᱢᱟᱱᱮ ᱦᱟᱹᱥᱤ ᱛᱟᱢᱟᱥᱟ ᱦᱩᱭᱩᱜᱼᱟ ᱟᱵᱚ ᱞᱟᱹᱭᱛᱮ ᱟᱨᱠᱤ᱾ ᱱᱩᱠᱩ ᱴᱩᱨᱤᱥᱴ ᱠᱚᱫᱚ ᱚᱱᱟ ᱞᱟᱹᱜᱤᱫ ᱠᱚ ᱦᱤᱡᱩᱜᱼᱟ, ᱟᱵᱚᱣᱟᱜ ᱞᱟᱜᱽᱲᱮ ᱮᱱᱮᱡ ᱧᱮᱞ ᱛᱮ᱾ ᱩᱱᱠᱩ ᱠᱟᱹᱥᱤ ᱡᱤᱞ, ᱢᱮᱨᱚᱢ ᱡᱤᱞ ᱡᱚᱢ ᱡᱚᱢ ᱛᱮᱠᱚ ᱡᱚᱢ ᱵᱷᱟᱜᱟᱣ ᱠᱚᱜ ᱛᱮ ᱢᱤᱫ ᱵᱟᱨ ᱫᱤᱱ ᱱᱚᱛᱮ ᱠᱚ ᱦᱤᱡᱩᱜᱼᱟ ᱟᱨ ᱱᱚᱣᱟ ᱟᱵᱚᱣᱟᱜ ᱞᱟᱜᱽᱲᱮ ᱮᱱᱮᱡ ᱟᱨ ᱯᱟᱹᱣᱨᱟᱹ ᱦᱟᱺᱰᱤ ᱠᱚ ᱧᱩᱭᱟ᱾ ᱟᱨᱟᱜ ᱯᱟᱹᱣᱨᱟᱹ ᱥᱟᱥᱟᱝ ᱥᱮ ᱯᱟᱹᱧᱪᱤ ᱵᱩᱨᱩ ᱠᱚ, ᱢᱟᱱᱮ ᱠᱚ, ᱚᱱᱟ ᱵᱚᱛᱚᱞ ᱛᱮ ᱵᱚᱛᱚᱞ ᱛᱮᱠᱚ ᱯᱮᱨᱮᱡ ᱦᱚᱪᱚ ᱠᱚᱣᱟ ᱟᱨ ᱠᱚ ᱨᱩᱣᱟᱹᱲᱟ᱾ ᱞᱟᱵᱷ ᱫᱚ ᱚᱠᱚᱭᱟᱜ ᱵᱟᱹᱱᱩᱜᱼᱟ᱾ ᱢᱮᱱᱠᱷᱟᱱ ᱡᱟᱦᱟᱸᱭ ᱨᱤᱥᱳᱨᱴ ᱠᱚ ᱵᱮᱱᱟᱣ ᱮᱫᱟ, ᱩᱱᱠᱩ ᱞᱟᱜᱟᱫ, ᱩᱱᱠᱩ ᱛᱟᱦᱮᱸ ᱞᱟᱜᱟᱫ ᱡᱟᱦᱟᱸᱭ ᱨᱤᱥᱳᱨᱴ ᱠᱚ ᱵᱮᱱᱟᱣ ᱮᱫᱟ, ᱱᱩᱠᱩ ᱦᱚᱲ ᱠᱚ ᱦᱩᱭᱩᱜ ᱠᱟᱱᱟ ᱟᱨᱚ ᱫᱩᱠ᱾ ᱪᱮᱫ ᱠᱚ ᱪᱮᱠᱟᱭᱮᱫᱟ? ᱚᱱᱟ ᱨᱤᱥᱳᱨᱴ ᱞᱟᱜᱟᱫ ᱡᱟᱦᱟᱸ ᱡᱟᱭᱜᱟ ᱫᱚᱨᱠᱟᱨ, ᱞᱚᱡᱽ ᱞᱟᱹᱜᱤᱫ ᱡᱟᱦᱟᱸ ᱡᱟᱭᱜᱟ ᱫᱚᱨᱠᱟᱨ, ᱚᱱᱟ ᱡᱟᱭᱜᱟ ᱫᱚ ᱟᱹᱫᱤᱵᱟᱹᱥᱤ ᱦᱚᱲᱟᱜ ᱵᱷᱩᱞᱟᱹᱣ ᱠᱟᱛᱮ ᱫᱚᱨᱠᱟᱨ᱾ ᱟᱹᱫᱤᱵᱟᱹᱥᱤ ᱦᱚᱲᱟᱜ ᱚᱱᱟ ᱡᱟᱭᱜᱟ, ᱱᱚᱣᱟ ᱡᱟᱭᱜᱟ ᱟᱡ ᱱᱚᱰᱮ ᱥᱩᱯᱮᱱ ᱵᱟᱹᱵᱩᱭ ᱛᱟᱦᱮᱸ ᱠᱟᱱᱟ, ᱥᱩᱯᱮᱱ ᱵᱟᱹᱵᱩ ᱫᱟᱭᱤᱛᱛᱚ ᱮᱢ ᱦᱩᱭᱱᱟ ᱡᱮ ᱚᱠᱟ ᱚᱠᱟ ᱠᱚᱨᱮ, ᱚᱠᱚᱭ ᱚᱠᱟ ᱠᱚᱨᱮ ᱟᱵᱚᱣᱟᱜ ᱴᱩᱨᱤᱥᱴ ᱨᱮᱱ ᱛᱟᱦᱮᱱ ᱞᱟᱹᱜᱤᱫ ᱡᱟᱦᱟᱸ ᱡᱟᱭᱜᱟ ᱠᱚᱠᱚ ᱦᱟᱛᱟᱣ ᱟᱠᱟᱫ ᱛᱟᱵᱚᱱ ᱱᱚᱣᱟ ᱮᱞᱟᱠᱟ ᱨᱮᱱ ᱦᱚᱲ ᱠᱚ, ᱱᱚᱣᱟ ᱠᱚ ᱟᱯᱮ ᱛᱷᱚᱲᱟ ᱢᱮᱫ ᱞᱩᱛᱩᱨᱟᱜ ᱛᱟᱵᱚᱱ ᱯᱮ᱾ ᱱᱚᱣᱟ ᱵᱟᱠᱷᱨᱟ ᱛᱮ ᱠᱟᱜᱚᱡᱽ ᱯᱚᱛᱨᱚ ᱟᱛᱮ ᱰᱤᱮᱢ ᱥᱟᱶ ᱦᱮᱡ ᱠᱟᱛᱮ ᱫᱚᱦᱲᱟ ᱛᱮ ᱟᱞᱳᱪᱚᱱᱟ ᱦᱩᱭᱩᱜᱼᱟ ᱮᱵᱚᱝ ᱚᱱᱟ ᱠᱚ ᱡᱟᱭᱜᱟ ᱩᱫᱽᱫᱷᱟᱨ ᱨᱮᱱᱟᱜ ᱵᱮᱵᱚᱥᱛᱷᱟ ᱦᱩᱭᱩᱜᱼᱟ᱾ ᱢᱩᱥᱚᱞ ᱯᱚᱞᱞᱤ ᱨᱮᱱᱟᱜ ᱧᱩᱛᱩᱢ ᱟᱹᱰᱤ ᱦᱚᱲ ᱜᱮ ᱵᱟᱵᱚᱱ ᱟᱸᱡᱚᱢ ᱟᱠᱟᱫᱟ᱾ ᱟᱡᱚᱫᱤᱭᱟᱹ ᱵᱩᱨᱩ ᱨᱮ ᱠᱷᱩᱵ ᱱᱟᱢᱰᱟᱠ ᱯᱚᱞᱞᱤ ᱠᱟᱱᱟ ᱠᱩᱥᱚᱞ ᱯᱚᱞᱞᱤ᱾ ᱱᱚᱣᱟ ᱠᱚᱨᱮ ᱢᱤᱫ ᱵᱟᱨ ᱤᱭᱟᱹ ᱯᱮ ᱧᱮᱞᱟ, ᱚᱱᱟ ᱨᱮᱱᱟᱜ ᱵᱮᱱᱟᱨ ᱠᱚ, ᱚᱱᱟ ᱠᱚ ᱛᱚᱞ ᱟᱠᱟᱫᱟ ᱠᱚ ᱟᱨᱠᱤ᱾ কুশল পল্লীতে আসুন, অযোধ্যা পাহাড়ের সৌন্দর্য উপভোগ করুন, ᱞᱟᱜᱽᱲᱮ ᱮᱱᱮᱡ, ᱫᱚᱝ ᱮᱱᱮᱡ ᱫᱮᱠᱷᱩᱱ, ᱵᱤᱵᱷᱤᱱᱱᱚ ᱨᱚᱠᱚᱢ ᱠᱚ ᱚᱞ ᱫᱟᱲᱮᱭᱟᱜᱼᱟ᱾ ᱛᱚ ᱱᱚᱣᱟ ᱠᱩᱥᱚᱞ ᱯᱚᱞᱞᱤ ᱫᱚ ᱦᱩᱭᱩᱜ ᱠᱟᱱᱟ ᱚᱸᱰᱮ ᱵᱟᱨᱭᱟ ᱟᱹᱫᱤᱵᱟᱹᱥᱤ ᱦᱚᱲᱟᱜ, ᱪᱤᱞᱤ ᱥᱤᱝ, ᱥᱚᱢᱵᱷᱩ ᱥᱤᱝ ᱟᱨ ᱯᱟᱦᱟᱲ ᱥᱤᱝ, ᱵᱟᱨ ᱦᱚᱲᱟᱜ ᱡᱟᱭᱜᱟ, 6 ᱵᱤᱜᱷᱟᱹ ᱡᱟᱭᱜᱟ᱾ ᱪᱮᱫ ᱠᱚ ᱢᱮᱱ ᱠᱮᱫᱟ ᱡᱮ ᱱᱚᱰᱮ ᱢᱤᱫᱴᱟᱝ ᱠᱚᱞᱮᱡᱽ ᱦᱩᱭᱩᱜᱼᱟ᱾ ᱱᱚᱣᱟ ᱡᱟᱭᱜᱟ ᱫᱚ ᱟᱹᱫᱤᱵᱟᱹᱥᱤ ᱦᱚᱲ ᱠᱚ, ᱩᱱᱠᱤᱱ ᱵᱟᱨ ᱦᱚᱲᱟᱜ, ᱥᱤᱝ ᱠᱟᱱᱟ ᱠᱤᱱ, ᱵᱷᱩᱢᱤᱡᱽ ᱠᱟᱱᱟ ᱠᱤᱱ, ᱥᱮ ᱢᱩᱸᱰᱟᱹ? ᱢᱩᱸᱰᱟᱹ ᱠᱟᱱᱟ ᱠᱤᱱ, ᱢᱩᱸᱰᱟᱹ ᱠᱟᱱᱟ ᱠᱤᱱ᱾ ᱱᱩᱠᱤᱱᱟᱜ ᱡᱚᱢᱤ 6 ᱵᱤᱜᱷᱟᱹ ᱱᱚᱣᱟ ᱡᱟᱭᱜᱟ ᱮᱢᱚᱜ ᱵᱮᱱ ᱵᱚᱞᱮ, ᱟᱨ ᱱᱚᱰᱮ ᱠᱚᱞᱮᱡᱽ ᱦᱩᱭᱩᱜᱼᱟ᱾ ᱢᱟᱹᱞᱤᱠ ᱫᱚ ᱚᱠᱚᱭ? ᱱᱚᱣᱟ ᱯᱩᱨᱩᱞᱤᱭᱟᱹ ᱨᱮᱱ ᱠᱟᱱ ᱜᱮᱭᱟ ᱵᱟᱝ? ᱯᱩᱨᱩᱞᱤᱭᱟᱹ ᱟᱹᱰᱤ ᱠᱤᱥᱟᱹᱬ ᱵᱟᱸᱫᱷᱟ ᱦᱚᱲ ᱠᱟᱱᱟᱭ ᱟᱨ ᱪᱮᱫ᱾ ᱩᱱᱤ ᱪᱟᱞᱟᱣ ᱠᱟᱛᱮ ᱚᱱᱟ ᱡᱟᱭᱜᱟ ᱤᱭᱟᱹ ᱠᱟᱛᱮ ᱠᱚᱞᱮᱡᱽ ᱮ ᱵᱮᱱᱟᱣᱟ ᱢᱮᱱᱛᱮ ᱟᱨ ᱪᱮᱫ᱾ ᱚᱱᱠᱟ ᱠᱟᱛᱮ ᱚᱸᱰᱮᱱ ᱠᱤᱱ ᱩᱱᱠᱤᱱ ᱵᱟᱨᱭᱟ ᱢᱩᱸᱰᱟᱹ ᱵᱮᱪᱟᱨᱟ ᱡᱚᱢᱤ ᱠᱚ ᱮᱢ ᱦᱚᱪᱚ ᱠᱮᱫ ᱠᱤᱱᱟᱹ᱾ ᱟᱵᱚᱨᱮᱱ ᱦᱚᱲ ᱠᱚ ᱢᱮᱱᱫᱟ, "ᱪᱚᱞᱚ, ᱟᱡᱚᱫᱤᱭᱟᱹ ᱵᱩᱨᱩ ᱪᱚᱴ ᱨᱮ ᱠᱚᱞᱮᱡᱽ ᱦᱩᱭᱩᱜᱼᱟ, ᱡᱚᱢᱤ ᱮᱢ ᱵᱮᱱ᱾" ᱡᱚᱢᱤ ᱢᱟᱠᱤᱱ ᱮᱢ ᱠᱮᱫ, ᱛᱟᱭᱚᱢ ᱛᱮᱫᱚ ᱪᱮᱫ ᱦᱩᱭᱱᱟ? ᱩᱱᱤ ᱠᱤᱥᱟᱹᱬ ᱦᱚᱲ ᱚᱸᱰᱮ ᱫᱚ ᱱᱤᱛᱚᱜ ᱵᱮᱵᱥᱟᱭ ᱥᱩᱨᱩ ᱠᱟᱫᱟ, ᱨᱤᱥᱳᱨᱴ ᱮ ᱵᱮᱱᱟᱣ ᱠᱟᱫᱟ᱾ ᱟᱫᱚ ᱟᱡᱚᱫᱤᱭᱟᱹ ᱵᱩᱨᱩ ᱪᱟᱞᱟᱣ ᱞᱮᱱᱠᱷᱟᱱ ᱠᱩᱥᱚᱞ ᱯᱚᱞᱞᱤ ᱢᱮᱱ ᱞᱮᱠᱷᱟᱱ ᱢᱮᱱᱟ ᱠᱚ, "ᱦᱮᱸ, ᱱᱚᱣᱟ ᱜᱮ ᱡᱚᱛᱚ ᱠᱷᱚᱱᱟᱜ ᱥᱚᱨᱮᱥ ᱨᱤᱥᱳᱨᱴ᱾" ᱠᱚᱞᱮᱡᱽ ᱦᱩᱭᱩᱜ ᱨᱮᱱᱟᱜ ᱠᱳᱱᱳ ᱧᱩᱛᱩᱢ ᱵᱟᱹᱱᱩᱜᱼᱟ᱾ ᱵᱚᱨᱚᱝ ᱟᱯᱮ ᱡᱚᱢᱤ ᱯᱷᱚᱨᱮᱥᱴ ᱰᱤᱯᱟᱨᱴᱢᱮᱱᱴ ᱨᱮᱱᱟᱜ ᱡᱟᱦᱟᱸ ᱡᱚᱢᱤ ᱠᱚ ᱢᱮᱱᱟᱜᱼᱟ, ᱚᱱᱟ ᱠᱩᱥᱚᱞ ᱯᱚᱞᱞᱤ ᱨᱮᱱ ᱢᱟᱹᱞᱤᱠ, ᱚᱱᱟ ᱪᱤᱞᱤ ᱟᱜᱚᱨᱣᱟᱞ ᱥᱮ ᱪᱤᱞᱤ ᱠᱟᱱᱟᱭ, ᱚᱱᱟ ᱜᱚᱴᱟᱭ ᱮᱥᱮᱫ ᱨᱮᱱᱟᱜ ᱟᱨᱚ ᱠᱩᱨᱩᱢᱩᱴᱩᱭᱮᱫᱟ᱾ ᱪᱮᱠᱟ ᱠᱟᱱᱟ ᱩᱱᱠᱤᱱ ᱡᱟᱦᱟᱸᱭ ᱢᱩᱸᱰᱟᱹ ᱱᱤᱛᱚᱜ ᱵᱮᱪᱟᱨᱟ, ᱢᱟᱱᱮ ᱢᱤᱫ ᱠᱟᱛᱷᱟ ᱛᱮ, ᱢᱟᱱᱮ ᱦᱩᱛᱩᱢ ᱪᱮᱦᱨᱟ, ᱦᱚᱲᱢᱚ ᱨᱮ ᱜᱮᱧᱡᱤ ᱯᱚᱨᱡᱚᱱᱛᱚ ᱵᱟᱹᱱᱩᱜᱼᱟ, ᱢᱮᱫ ᱠᱷᱚᱱ ᱵᱮᱡᱟ ᱩᱰᱩᱠᱚᱜ ᱠᱟᱱᱟ, ᱢᱩ ᱠᱷᱚᱱ ᱥᱩᱱᱩᱢ ᱩᱰᱩᱠᱚᱜ ᱠᱟᱱ ᱛᱟᱦᱮᱱᱟ, ᱱᱚᱝᱠᱟᱱ ᱚᱵᱚᱥᱛᱷᱟ ᱛᱟᱹᱠᱤᱱ ᱡᱟᱦᱟᱸ 6 ᱵᱤᱜᱷᱟᱹ ᱡᱚᱢᱤ᱾ ᱟᱨ ᱱᱩᱠᱤᱱ ᱱᱩᱭ ᱠᱤᱥᱟᱹᱬ ᱦᱚᱲ ᱱᱚᱰᱮ ᱵᱮᱵᱥᱟ ᱠᱟᱛᱮ ᱡᱚᱢ ᱫᱟ, ᱠᱚᱞᱮᱡᱽ ᱵᱟᱝ ᱦᱩᱭ ᱠᱟᱱᱟ᱾ ᱱᱚᱣᱟ ᱨᱮᱱᱟᱜ ᱰᱚᱠᱩᱢᱮᱱᱴ ᱢᱮᱱᱟᱜᱼᱟ ᱟᱵᱚ ᱴᱷᱮᱱ᱾ ᱱᱚᱣᱟ ᱰᱤᱮᱢ ᱥᱟᱦᱮᱵ ᱮ ᱢᱮᱱ ᱠᱮᱫᱟ, ᱱᱚᱣᱟ ᱨᱮᱱᱟᱜ ᱰᱚᱠᱩᱢᱮᱱᱴ ᱟᱹᱜᱩᱭ ᱯᱮ, ᱮᱵᱚᱝ ᱱᱚᱣᱟ ᱵᱟᱠᱷᱨᱟ ᱛᱮ ᱯᱨᱚᱥᱟᱥᱚᱱᱤᱠ ᱚᱠᱟ ᱞᱮᱠᱟ ᱯᱚᱫᱚᱠᱷᱮᱯ ᱜᱨᱚᱦᱚᱱ ᱦᱩᱭᱩᱜᱼᱟ, ᱱᱚᱣᱟ ᱵᱟᱠᱷᱨᱟ ᱛᱮ ᱟᱨᱚ ᱡᱮ ᱰᱚᱠᱩᱢᱮᱱᱴ ᱤᱧ ᱧᱟᱢ ᱞᱮᱠᱷᱟᱱ ᱜᱮ ᱱᱚᱣᱟ ᱵᱟᱠᱷᱨᱟ ᱛᱮ ᱟᱞᱳᱪᱚᱱᱟ ᱯᱚᱨᱡᱟᱞᱳᱪᱚᱱᱟ ᱦᱩᱭᱩᱜᱼᱟ᱾ অযোধ্যায় সরকার পরিচালিত মাল্টি স্পেশালিটি হাসপাতাল ও ন্যায্য মূল্যের ওষুধের দোকান অবিলম্বে ব্যবস্থা অবিলম্বে করতে হবে। ᱟᱪᱪᱷᱟ, ᱢᱟᱞᱴᱤ ᱥᱯᱮᱥᱟᱞᱤᱴᱤ ᱢᱟᱱᱮ ᱱᱟᱯᱟᱭ ᱧᱚᱜ ᱦᱟᱥᱯᱟᱛᱟᱞ ᱡᱟᱦᱟᱸ ᱠᱚ ᱢᱮᱛᱟᱜ ᱠᱟᱱᱟ ᱟᱨ ᱪᱮᱫ᱾ ᱡᱟᱦᱟᱸ ᱟᱡᱚᱫᱤᱭᱟᱹ ᱵᱩᱨᱩ ᱨᱮᱱ ᱦᱚᱲ ᱢᱟᱱᱮ ᱨᱩᱣᱟᱹ ᱟᱡᱟᱨ ᱧᱟᱢ ᱞᱮᱠᱚ ᱠᱷᱟᱱ ᱱᱚᱛᱮ ᱯᱩᱨᱩᱞᱤᱭᱟᱹ ᱡᱮᱢᱚᱱ ᱟᱞᱚ ᱦᱤᱡᱩᱜ ᱛᱟᱠᱚ, ᱥᱯᱮᱥᱟᱞᱤ ᱮᱠᱫᱚᱢ ᱟᱞᱟᱫᱟ ᱨᱚᱠᱚᱢ ᱢᱤᱫᱴᱟᱝ ᱦᱟᱥᱯᱟᱛᱟᱞ ᱦᱩᱭᱩᱜ ᱢᱟ᱾ ᱱᱤᱛᱚᱜ ᱟᱡᱚᱫᱤᱭᱟᱹ ᱵᱩᱨᱩ ᱨᱮᱱ ᱦᱚᱲ ᱨᱳᱜᱽ ᱟᱡᱟᱨ, ᱞᱟᱡ ᱦᱟᱹᱥᱩ, ᱵᱚᱦᱚᱜ ᱦᱟᱹᱥᱩ ᱵᱟᱫ ᱠᱟᱛᱮ ᱱᱟᱥᱮᱱᱟᱜ ᱡᱩᱫᱤ ᱥᱟᱦᱮᱫ ᱠᱚ ᱮᱠᱴᱩ ᱜᱚᱱᱰᱚᱜᱳᱞ ᱧᱚᱜ ᱮᱱᱟ, ᱛᱟᱦᱞᱮ ᱰᱟᱭᱨᱮᱠᱴ ᱱᱚᱰᱮ ᱯᱩᱨᱩᱞᱤᱭᱟᱹ ᱠᱚ ᱨᱮᱯᱷᱟᱨ ᱠᱚᱣᱟ᱾ ᱱᱟᱥᱮᱱᱟᱜ ᱡᱩᱫᱤ ᱜᱚᱱᱰᱚᱜᱳᱞ ᱠᱚ ᱵᱩᱡᱟ, ᱰᱟᱠᱛᱟᱨ ᱵᱟᱹᱱᱩᱜ ᱠᱚᱣᱟ᱾ ᱢᱟᱱᱰᱤ ᱵᱟᱹᱵᱩ ᱢᱤᱫᱴᱟᱝ ᱰᱟᱠᱛᱟᱨ, ᱰᱟᱠᱛᱟᱨ ᱢᱟᱱᱰᱤ, ᱪᱤᱞᱤ ᱢᱟᱱᱰᱤ ᱛᱟᱭ? ᱡᱚᱭᱚᱱᱛᱚ ᱠᱩᱢᱟᱨ ᱢᱟᱱᱰᱤ ᱢᱤᱫᱴᱟᱝ ᱰᱟᱠᱛᱟᱨ ᱢᱮᱱᱟᱭᱟ᱾ ᱩᱱ ᱢᱟᱨᱟᱝ ᱦᱟᱥᱯᱟᱛᱟᱞ ᱨᱮ ᱢᱤᱫᱴᱟᱝ ᱰᱟᱠᱛᱟᱨ ᱢᱮᱱᱟᱭᱟ, ᱩᱱᱤ ᱡᱟᱜᱮ, ᱩᱱᱤ ᱜᱮ ᱵᱟᱧᱪᱟᱣᱤᱡ, ᱩᱱᱤ ᱜᱮ ᱜᱚᱜᱚᱡ᱾ ᱟᱫᱚ ᱚᱸᱰᱮ ᱢᱤᱫᱴᱟᱝ ᱚᱱᱠᱟ ᱞᱟᱹᱴᱩ ᱦᱟᱥᱯᱟᱛᱟᱞ ᱵᱮᱱᱟᱣ, ᱱᱟᱡᱽᱡᱷᱚ ᱢᱩᱞᱞᱚ, ᱡᱟᱦᱟᱸ ᱯᱮᱨᱟᱥᱤᱴᱟᱢᱚᱞ ᱱᱤᱛᱚᱜ 5 ᱴᱟᱠᱟ ᱥᱮ 10 ᱴᱟᱠᱟ ᱠᱟᱛᱮ ᱠᱚ ᱦᱟᱛᱟᱣ ᱛᱟᱵᱚᱱᱟ, ᱛᱤᱱᱟᱹᱜ ᱠᱟᱛᱮ? ᱦᱮᱸ, ᱚᱱᱟ ᱫᱟᱢ, ᱚᱱᱟ ᱱᱟᱡᱽᱡᱷᱚ ᱢᱩᱞᱞᱚ ᱨᱮ ᱦᱚᱭᱛᱳ 50 ᱯᱚᱭᱥᱟ ᱦᱩᱭᱩᱜᱼᱟ, 1 ᱴᱟᱠᱟ ᱦᱩᱭᱩᱜᱼᱟ᱾ ᱛᱚ ᱱᱚᱝᱠᱟᱱᱟᱜ ᱨᱟᱱ ᱠᱚ ᱱᱟᱡᱽᱡᱷᱚ ᱢᱩᱞᱞᱚ ᱨᱮᱱᱟᱜ ᱟᱡᱚᱫᱤᱭᱟᱹ ᱵᱩᱨᱩ ᱨᱮᱱ ᱦᱚᱲ ᱠᱚ ᱧᱟᱢ ᱢᱟ, ᱱᱚᱣᱟ ᱵᱚᱱ ᱫᱟᱹᱵᱤᱭᱮᱫᱟ᱾ ᱱᱚᱣᱟ ᱵᱟᱠᱷᱨᱟ ᱛᱮᱫᱚ ᱢᱮᱱᱫᱟ ᱞᱟᱹᱴᱩ ᱵᱮᱯᱟᱨ ᱠᱟᱱᱟ᱾ ᱱᱚᱣᱟ ᱫᱚ ᱥᱴᱮᱴ ᱴᱷᱮᱱ ᱪᱷᱟᱲᱟ ᱱᱚᱣᱟ ᱫᱚ ᱢᱟᱱᱮ ᱟᱞᱮ ᱡᱮᱞᱟ ᱯᱚᱠᱠᱷᱮ ᱫᱚ ᱥᱚᱢᱵᱷᱚᱵ ᱫᱚ ᱵᱟᱝ ᱠᱟᱱᱟ᱾ ᱟᱨ ᱨᱟᱱ ᱫᱚᱠᱟᱱ ᱨᱮᱱᱟᱜ ᱚᱱᱟ ᱫᱚ ᱢᱮᱱᱫᱟ ᱡᱮᱞᱟ ᱠᱷᱚᱱᱟᱜ ᱠᱚᱨᱟᱣ ᱜᱟᱱᱚᱜᱼᱟ, ᱱᱚᱣᱟ ᱫᱚ ᱤᱢᱤᱰᱤᱭᱮᱴᱞᱤ ᱱᱚᱣᱟ ᱫᱚᱧ ᱵᱮᱵᱚᱥᱛᱷᱟᱭᱟ᱾ ᱦᱟᱥᱯᱟᱛᱟᱞ ᱫᱚ ᱥᱴᱮᱴ ᱨᱮᱱᱟᱜ ᱵᱮᱯᱟᱨ ᱠᱟᱱᱟ᱾ বামনী ঝর্ণা সহ সমস্ত টুরিস্ট স্পটের সমস্ত উৎপাদনের 100% অধিকার সংশ্লিষ্ট গ্রাম সভাকে দিতে হবে। ᱟᱨᱚ 2006 ᱵᱚᱱ ᱚᱫᱷᱤᱠᱟᱨ ᱟᱭᱤᱱ ᱨᱮ ᱦᱮᱡ ᱦᱩᱭᱱᱟ᱾ ᱡᱟᱦᱟᱸ ᱜᱨᱟᱢ ᱥᱚᱵᱷᱟ ᱵᱮᱱᱟᱣ ᱦᱩᱭᱩᱜᱼᱟ, ᱚᱱᱟ ᱜᱨᱟᱢ ᱥᱚᱵᱷᱟ, ᱚᱱᱟ 2006 ᱵᱚᱱ ᱚᱫᱷᱤᱠᱟᱨ ᱨᱮᱭᱟᱜ ᱟᱭᱤᱱ ᱦᱚᱨᱟ ᱛᱮᱜᱮ ᱟᱨᱠᱤ᱾ ᱜᱨᱟᱢ ᱥᱚᱵᱷᱟ ᱵᱮᱱᱟᱣ ᱟᱠᱟᱱ ᱥᱮ ᱯᱩᱨᱟᱹ ᱚᱱᱟ ᱡᱟᱦᱟᱸ ᱛᱤᱱᱟᱹᱜ ᱮᱨᱤᱭᱟ ᱦᱩᱭᱩᱜᱼᱟ, ᱜᱨᱟᱢ ᱥᱚᱵᱷᱟ ᱨᱮᱱᱟᱜ, ᱡᱮᱢᱚᱱ ᱢᱤᱫᱴᱟᱝ ᱟᱹᱛᱩ ᱨᱮᱱᱟᱜ ᱢᱤᱫᱴᱟᱝ ᱢᱚᱣᱡᱟ ᱨᱮᱱᱟᱜ ᱮᱨᱤᱭᱟ ᱛᱟᱦᱮᱱᱟ, ᱢᱟᱱᱪᱤᱛᱨᱚ ᱛᱟᱦᱮᱱᱟ, ᱢᱮᱯ ᱛᱟᱦᱮᱱᱟ, ᱜᱨᱟᱢ ᱥᱚᱵᱷᱟ ᱨᱮᱱᱟᱜ ᱦᱚᱸ ᱚᱱᱠᱟ ᱜᱮ ᱢᱮᱯ ᱛᱟᱦᱮᱱᱟ, ᱚᱱᱟ ᱜᱨᱟᱢ ᱥᱚᱵᱷᱟ ᱮᱨᱤᱭᱟ ᱨᱮᱱᱟᱜ᱾ ᱛᱟᱦᱞᱮ ᱚᱱᱟ ᱮᱨᱤᱭᱟ ᱨᱮ, ᱡᱟᱦᱟᱸ ᱮᱨᱤᱭᱟ ᱨᱮ ᱜᱨᱟᱢ ᱥᱚᱵᱷᱟ ᱦᱩᱭᱩᱜᱼᱟ, ᱚᱱᱟ ᱫᱚ ᱟᱡᱚᱫᱤᱭᱟᱹ ᱵᱩᱨᱩ ᱨᱮ ᱦᱩᱭ ᱫᱟᱲᱮᱭᱟᱜᱼᱟ, ᱯᱟᱧᱪᱮᱛ ᱵᱩᱨᱩ ᱨᱮᱦᱚᱸ ᱦᱩᱭ ᱫᱟᱲᱮᱭᱟᱜᱼᱟ, ᱮᱴᱟᱜ ᱮᱴᱟᱜ ᱵᱩᱨᱩ ᱠᱚᱨᱮ ᱦᱚᱸ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱮᱨᱤᱭᱟ ᱛᱮ ᱚᱱᱟ ᱟᱠᱚᱣᱟᱜ ᱜᱨᱟᱢ ᱥᱚᱵᱷᱟ ᱠᱚ ᱮᱨᱤᱭᱟ ᱠᱚ ᱵᱟᱸᱫᱷᱟᱣ ᱛᱟᱠᱚᱣᱟ, ᱚᱱᱟ ᱮᱨᱤᱭᱟ ᱨᱮ ᱡᱟᱦᱟᱸ ᱛᱤᱱᱟᱹᱜ ᱜᱮ ᱩᱛᱯᱟᱫᱚᱱ ᱦᱩᱭᱩᱜ, ᱡᱟᱦᱟᱱᱟᱜ ᱡᱤᱱᱤᱥ, ᱡᱟᱦᱟᱱᱟᱜ ᱨᱳᱡᱽᱜᱟᱨ ᱦᱩᱭᱩᱜ, ᱚᱱᱟ 100% ᱩᱱᱠᱩ ᱜᱨᱟᱢ ᱥᱚᱵᱷᱟ ᱨᱮᱱ ᱦᱚᱲ ᱡᱟᱦᱟᱸᱭ ᱠᱟᱱᱟ ᱠᱚ, ᱢᱟᱹᱞᱤᱠ ᱢᱟᱛᱟ ᱠᱚ ᱥᱮ ᱥᱚᱫᱚᱥᱥᱚ ᱠᱚ, ᱱᱩᱠᱩ ᱚᱱᱟ 100% ᱟᱠᱚᱣᱟᱜ ᱚᱫᱷᱤᱠᱟᱨ ᱨᱮ, ᱟᱠᱚᱣᱟᱜ ᱟᱣᱛᱟ ᱨᱮ ᱛᱟᱦᱮᱱᱟ, ᱟᱠᱚ ᱴᱷᱮᱱ ᱛᱟᱦᱮᱱᱟ᱾ ᱱᱚᱜᱼᱚ ᱱᱚᱣᱟ ᱚᱫᱷᱤᱠᱟᱨ ᱨᱮᱭᱟᱜ ᱱᱚᱣᱟ ᱠᱟᱛᱷᱟ ᱵᱚᱱ ᱢᱮᱱ ᱠᱟᱫᱟ᱾ ᱟᱫᱚ ᱱᱚᱣᱟ ᱞᱟᱹᱭ ᱛᱮᱫᱚ ᱫᱤᱨᱜᱷᱚ ᱫᱤᱱ ᱠᱷᱚᱱ ᱢᱤᱫᱴᱟᱝ ᱨᱟᱯᱟᱪᱟᱜ ᱪᱟᱹᱞᱩᱜ ᱠᱟᱱᱟ᱾ ᱯᱨᱚᱪᱩᱨ ᱯᱩᱞᱤᱥ ᱯᱨᱚᱥᱟᱥᱚᱱ ᱥᱟᱶ ᱦᱚᱸ ᱡᱷᱚᱜᱽᱲᱟ ᱡᱷᱟᱹᱴᱤ ᱦᱩᱭ ᱠᱟᱱᱟ, ᱵᱚᱱᱚ ᱫᱚᱯᱛᱚᱨ ᱥᱟᱶ ᱦᱚᱸ ᱱᱤᱛ ᱫᱷᱟᱹᱵᱤᱡ ᱛᱮ ᱟᱹᱣᱨᱤ ᱴᱷᱤᱠᱟᱹᱜᱼᱟ᱾ ᱰᱤᱮᱢ ᱮ ᱢᱮᱱ ᱠᱮᱫᱟ, ᱱᱚᱣᱟ ᱵᱟᱠᱷᱨᱟ ᱛᱮ ᱤᱧ ᱢᱤᱫ ᱫᱷᱟᱣ ᱤᱧ ᱯᱷᱚᱨᱮᱥᱴ ᱰᱤᱯᱟᱨᱴᱢᱮᱱᱴ ᱥᱟᱶ ᱤᱧ ᱟᱞᱳᱪᱚᱱᱟ ᱞᱟᱹᱜᱤᱫ, ᱛᱟᱨᱯᱚᱨ ᱡᱮ ᱠᱳᱱᱳ ᱥᱚᱢᱚᱭ ᱟᱵᱚ ᱫᱚ ᱱᱚᱣᱟ ᱵᱟᱠᱷᱨᱟ ᱛᱮ ᱟᱨ ᱢᱤᱫ ᱫᱷᱟᱣ ᱵᱚᱱ ᱟᱞᱳᱪᱚᱱᱟᱭᱟ᱾ বাঙালি মাড়োয়ারি ব্যবসায়ীদের বিকৃত করা বিভিন্ন জায়গার নামের সাইনবোর্ড সরিয়ে আদি নামের সাইনবোর্ড করতে হবে। ᱱᱚᱣᱟ ᱠᱚ ᱵᱟᱠᱷᱨᱟ ᱛᱮᱫᱚ ᱵᱤᱵᱷᱤᱱᱱᱚ ᱡᱟᱭᱜᱟ ᱨᱮ ᱟᱵᱚᱣᱟᱜ ᱧᱩᱛᱩᱢ ᱛᱮ ᱟᱡᱚᱫᱤᱭᱟᱹ ᱵᱩᱨᱩ ᱨᱮᱦᱚᱸ, ᱯᱟᱧᱪᱮᱛ ᱵᱩᱨᱩ ᱨᱮᱦᱚᱸ ᱟᱵᱚᱣᱟᱜ ᱧᱩᱛᱩᱢ ᱛᱮ ᱧᱩᱛᱩᱢ ᱢᱮᱱᱟᱜᱼᱟ, ᱦᱩᱫᱽᱦᱩᱫᱤ ᱢᱮᱱᱟᱜᱼᱟ, ᱟᱞᱮ ᱫᱚ ᱤᱴᱞᱤ ᱡᱷᱟᱨᱱᱟ ᱢᱮᱱᱟᱜᱼᱟ, ᱟᱨ ᱪᱮᱫ ᱠᱚᱪᱚᱝ ᱢᱮᱱᱟᱜᱼᱟ, ᱵᱟᱹᱧ ᱫᱤᱥᱟᱹᱭᱮᱫᱟ᱾ ᱟᱡᱚᱫᱤᱭᱟᱹ ᱵᱩᱨᱩ ᱨᱮᱦᱚᱸ ᱢᱮᱱᱟᱜᱼᱟ, ᱱᱤᱛᱚᱜ ᱫᱚ ᱚᱱᱟ ᱢᱚᱭᱩᱨ ᱯᱟᱦᱟᱲ ᱠᱚ ᱧᱩᱛᱩᱢ ᱠᱟᱣᱫᱟ, ᱚᱠᱟᱴᱟᱜ ᱫᱚ ᱠᱚ ᱢᱮᱛᱟᱜ ᱠᱟᱱᱟ ᱤᱭᱩ ᱴᱟᱨᱱ ᱯᱚᱭᱮᱱᱴ, ᱚᱠᱟ ᱥᱩᱭᱥᱟᱭᱤᱰ ᱯᱚᱭᱮᱱᱴ, ᱢᱟᱱᱮ ᱱᱚᱝᱠᱟ ᱠᱚ ᱧᱩᱛᱩᱢ ᱠᱟᱫᱟ ᱫᱤᱠᱩ ᱫᱚ᱾ ᱡᱟᱦᱟᱸᱭ ᱠᱚ ᱦᱤᱡᱩᱜ ᱠᱟᱱᱟ, ᱡᱟᱦᱟᱸ ᱠᱚ ᱧᱩᱛᱩᱢᱟᱜ ᱠᱟᱱᱟ ᱟᱨ ᱠᱚ ᱚᱞ ᱦᱚᱴᱚ ᱠᱟᱜ ᱠᱟᱱᱟ, ᱱᱚᱣᱟ ᱫᱚ ᱥᱩᱭᱥᱟᱭᱤᱰ ᱯᱚᱭᱮᱱᱴ ᱠᱟᱱᱟ᱾ ᱟᱫᱚ ᱥᱩᱭᱥᱟᱭᱤᱰ ᱫᱚ ᱪᱮᱫ? ᱥᱩᱭᱥᱟᱭᱤᱰ ᱫᱚ ᱵᱟᱝᱞᱟ ᱛᱮᱫᱚ ᱠᱚ ᱢᱮᱛᱟᱜ ᱠᱟᱱᱟ ᱟᱛᱛᱚᱦᱚᱛᱛᱟ, ᱟᱨ ᱦᱚᱲ ᱛᱮᱫᱚ ᱪᱮᱫ ᱵᱚᱱ ᱢᱮᱛᱟᱜᱼᱟ? ᱟᱢᱟᱜ ᱤᱪᱪᱷᱟᱹ ᱛᱮᱢ ᱫᱚᱱ ᱜᱩᱡᱩᱜ ᱟᱢ, ᱯᱟᱹᱥᱤ ᱜᱩᱡᱩᱜ ᱟᱢ, ᱛᱮᱱ ᱜᱩᱡᱩᱜ ᱟᱢ, ᱱᱚᱣᱟ ᱠᱚ ᱢᱮᱛᱟᱜ ᱠᱟᱱᱟ ᱥᱩᱭᱥᱟᱭᱤᱰ᱾ ᱟᱫᱚ ᱱᱚᱣᱟ ᱚᱸᱰᱮ ᱫᱚ ᱚᱠᱚᱭ ᱥᱩᱭᱥᱟᱭᱤᱰ ᱮᱱ ᱛᱮ ᱚᱱᱟ ᱫᱚ ᱥᱩᱭᱥᱟᱭᱤᱰ ᱯᱚᱭᱮᱱᱴ ᱦᱩᱭᱩᱜᱼᱟ? ᱟᱯᱮ ᱯᱮ ᱢᱚᱱᱮ ᱠᱮᱫᱟ ᱟᱨ ᱚᱱᱠᱟ ᱯᱮ ᱧᱩᱛᱩᱢ ᱠᱮᱫᱟ᱾ ᱱᱚᱣᱟ ᱠᱚ ᱧᱩᱛᱩᱢ ᱥᱟᱱᱛᱟᱲᱤ ᱛᱮ ᱡᱟᱦᱟᱸ ᱛᱟᱦᱮᱸ ᱠᱟᱱᱟ ᱚᱱᱟ ᱜᱮ ᱦᱩᱭᱩᱜ ᱢᱟ᱾ ᱪᱮᱫ ᱛᱟᱦᱮᱸ ᱠᱟᱱᱟ ᱞᱟᱦᱟ ᱛᱮᱫᱚ ᱟᱵᱚᱣᱟᱜ ᱧᱩᱛᱩᱢ ᱫᱚ? ᱩᱠᱟᱹᱢ ᱵᱩᱨᱩ᱾ ᱩᱠᱟᱹᱢ ᱵᱩᱨᱩ ᱨᱮᱭᱟᱜ ᱠᱚ ᱧᱩᱛᱩᱢ ᱠᱟᱫᱟ ᱥᱩᱭᱥᱟᱭᱤᱰ ᱯᱚᱭᱮᱱᱴ᱾ ᱢᱟ ᱦᱟᱲᱩᱣᱟ ᱰᱩᱝᱨᱤ ᱫᱚ ᱢᱚᱭᱩᱨ ᱯᱟᱦᱟᱲ ᱦᱩᱭ ᱠᱟᱱᱟ᱾ ᱟᱨ ᱢᱩᱱᱰᱨᱟᱹ ᱵᱩᱨᱩ ᱥᱮ ᱚᱱᱟ ᱫᱚ ᱪᱮᱫ? ᱢᱩᱱᱰᱨᱟᱹ ᱰᱩᱝᱨᱤ ᱫᱚ ᱯᱟᱠᱷᱤ ᱯᱟᱦᱟᱲ ᱠᱟᱫᱟ ᱠᱚ᱾ ᱢᱟ, ᱟᱫᱚ ᱱᱚᱣᱟ ᱨᱮᱱᱟᱜ ᱟᱵᱚᱣᱟᱜ ᱪᱮᱫ ᱠᱟᱡᱮ ᱟᱵᱚᱣᱟᱜ ᱡᱟᱦᱟᱸ ᱧᱩᱛᱩᱢ ᱛᱟᱦᱮᱸ ᱠᱟᱱᱟ, ᱚᱱᱟ ᱧᱩᱛᱩᱢ, ᱚᱱᱟ ᱪᱟᱦᱮ ᱯᱟᱧᱪᱮᱛ ᱵᱩᱨᱩ ᱦᱩᱭᱩᱜ, ᱪᱟᱦᱮ ᱟᱡᱚᱫᱤᱭᱟᱹ ᱵᱩᱨᱩ, ᱡᱟᱦᱟᱸ ᱵᱩᱨᱩ ᱨᱮᱜᱮ ᱦᱩᱭᱩᱜ, ᱟᱵᱚᱣᱟᱜ ᱧᱩᱛᱩᱢ ᱛᱮᱜᱮ ᱱᱚᱣᱟ ᱠᱚ ᱚᱞᱚᱜ ᱢᱟ, ᱚᱸᱰᱮ ᱥᱟᱭᱤᱱ ᱵᱳᱨᱰ ᱦᱩᱭᱩᱜ ᱢᱟ, ᱱᱚᱣᱟ ᱠᱟᱛᱷᱟ ᱞᱮ ᱜᱟᱞᱢᱟᱨᱟᱣ ᱠᱮᱫᱟ᱾ ᱟᱫᱚ ᱟᱡᱚᱫᱤᱭᱟᱹ ᱵᱩᱨᱩ ᱫᱚ ᱚᱞᱨᱮᱰᱤ ᱠᱟᱹᱢᱤ ᱫᱚ ᱦᱩᱭ ᱠᱟᱱᱟ, ᱢᱟᱱᱮ ᱮᱦᱚᱵ ᱟᱠᱟᱱᱟ, ᱦᱩᱭ ᱜᱮ ᱢᱩᱪᱟᱹᱫ ᱫᱚ ᱟᱹᱣᱨᱤ ᱢᱩᱪᱟᱹᱫᱚᱜᱼᱟ᱾ ᱵᱚᱞᱮ ᱯᱮ ᱯᱩᱱ ᱴᱷᱮᱡ ᱧᱩᱛᱩᱢ ᱫᱚᱠᱚ ᱯᱟᱞᱴᱟᱣ ᱠᱟᱫᱟ, ᱯᱟᱞᱴᱟᱣ ᱨᱮᱭᱟᱜ ᱠᱟᱹᱢᱤ ᱦᱚᱨᱟ ᱪᱟᱹᱞᱩᱜ ᱠᱟᱱᱟ᱾ রঘুনাথপুর থার্মাল পাওয়ার স্টেশন এলাকার জমিদাতা প্রত্যেক আদিবাসী পরিবারকে চাকরি দিতে হবে এবং রঘুনাথপুর থার্মাল পাওয়ার স্টেশনের 10 কিলোমিটার এলাকা জুড়ে দ্রুত উন্নয়নের কাজ শুরু করতে হবে। ᱱᱚᱣᱟ ᱠᱚ ᱵᱟᱠᱷᱨᱟ ᱛᱮ ᱟᱞᱳᱪᱚᱱᱟ ᱦᱩᱭᱱᱟ᱾ ᱟᱵᱚ ᱱᱤᱭᱟᱹ ᱠᱚ ᱡᱚᱛᱚ ᱦᱚᱲ ᱟᱸᱡᱚᱢ ᱫᱚᱦᱚ ᱠᱟᱜ ᱯᱮ, ᱱᱤᱭᱟᱹ ᱠᱚ ᱵᱟᱠᱷᱨᱟ ᱛᱮ, ᱢᱟᱱᱮ ᱨᱚᱜᱷᱩᱱᱟᱛᱷᱯᱩᱨ ᱛᱷᱟᱨᱢᱟᱞ ᱯᱟᱣᱟᱨ ᱥᱴᱮᱥᱚᱱ ᱵᱟᱠᱷᱨᱟ ᱛᱮ ᱠᱤᱪᱷᱩ ᱫᱤᱱ ᱢᱟᱲᱟᱝ ᱜᱮ ᱚᱸᱰᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱡᱩᱣᱟᱹᱱ ᱢᱚᱦᱚᱞ ᱯᱟᱦᱴᱟ ᱠᱷᱚᱱᱟᱜ ᱟᱵᱚ ᱰᱮᱯᱩᱴᱮᱥᱚᱱ ᱵᱚᱱ ᱫᱚᱦᱚ ᱞᱮᱫᱟ, ᱚᱵᱚᱨᱳᱫᱷ ᱵᱚᱱ ᱫᱚᱦᱚ ᱞᱮᱫᱟ᱾ ᱱᱚᱣᱟ ᱨᱮ 2 ᱢᱟᱥ ᱵᱷᱤᱛᱨᱤ ᱛᱮᱜᱮ ᱟᱵᱚ ᱵᱮᱥ ᱠᱤᱪᱷᱩ ᱠᱟᱹᱢᱤ ᱨᱮᱱᱟᱜ ᱮᱦᱚᱵ ᱨᱮᱭᱟᱜ ᱠᱟᱛᱷᱟ ᱠᱚ ᱞᱟᱹᱭ ᱠᱟᱫᱟ᱾ ᱮᱵᱚᱝ ᱚᱱᱟ 10 ᱛᱟᱹᱨᱤᱠᱷ ᱯᱚᱨᱮ ᱜᱮ ᱟᱵᱚ ᱥᱟᱶ ᱢᱤᱫᱴᱟᱝ ᱠᱚ ᱠᱟᱱᱮᱠᱥᱚᱱᱟ᱾ ᱰᱤᱮᱢ ᱥᱟᱦᱮᱵ ᱦᱚᱸ ᱢᱮᱱ ᱦᱩᱭᱱᱟ ᱡᱮ ᱢᱟ ᱟᱞᱮ ᱡᱮᱢᱚᱱ ᱪᱟᱹᱠᱨᱤ ᱞᱮ ᱧᱟᱢ, ᱱᱚᱣᱟ ᱵᱟᱠᱷᱨᱟ ᱛᱮ ᱟᱢ ᱦᱚᱸ ᱠᱤᱱᱛᱩ ᱩᱱᱠᱩ ᱮᱠᱴᱩ ᱛᱚᱫᱟᱨᱚᱠᱤ ᱠᱚ, ᱮᱠᱴᱩ ᱩᱱᱠᱩ ᱡᱟᱛᱮ ᱠᱚ ᱱᱚᱣᱟ ᱠᱟᱹᱢᱤ ᱠᱚ ᱞᱟᱦᱟ ᱤᱫᱤ ᱫᱟᱲᱮᱭᱟᱜ᱾ ᱩᱱᱤ ᱢᱮᱱᱫᱟ, "ᱴᱷᱤᱠ ᱟᱪᱷᱮ, ᱱᱚᱣᱟ ᱤᱧ ᱩᱱᱠᱩ ᱥᱟᱶ ᱤᱧ ᱨᱚᱯᱚᱲ ᱠᱟᱱᱟ᱾" 9 ᱱᱟᱢᱵᱟᱨ ᱨᱮ ᱦᱩᱭᱩᱜ ᱠᱟᱱᱟ, ᱦᱮᱸ, 9 ᱱᱟᱢᱵᱟᱨ ᱨᱮ ᱦᱩᱭᱩᱜ ᱠᱟᱱᱟ, রঘুনাথপুর থানার অন্তর্গত লক্ষ্মণপুর মৌজায় 16টি আদিবাসী পরিবারের পাট্টা জমির উপর পাট্টাদারদের বিনা অনুমতিতে শ্যাম স্টিল কর্তৃপক্ষ বেড়া দেওয়ার কাজ শুরু করেছে, অবিলম্বে বেড়া দেওয়ার কাজ বন্ধ করতে হবে। ᱱᱚᱣᱟ ᱠᱟᱛᱷᱟ ᱞᱮ ᱢᱮᱛᱟ ᱫᱮᱭᱟ, ᱚᱸᱰᱮ ᱟᱹᱫᱤᱵᱟᱹᱥᱤ ᱦᱚᱲ ᱥᱮᱢ ᱥᱴᱤᱞ ᱞᱟᱜᱟᱫ 16ᱴᱤ ᱟᱹᱫᱤᱵᱟᱹᱥᱤ ᱯᱚᱨᱤᱵᱟᱨ ᱢᱮᱱᱟᱜ ᱠᱚᱣᱟ᱾ ᱱᱚᱣᱟ ᱟᱹᱫᱤᱵᱟᱹᱥᱤ ᱦᱚᱲ ᱚᱸᱰᱮ ᱵᱚᱞᱮ ᱡᱚᱢᱤ ᱵᱟᱠᱚ ᱮᱢᱚᱜᱼᱟ᱾ ᱠᱟᱡᱮᱭ ᱥᱮᱢ ᱥᱴᱤᱞ ᱡᱩᱫᱤ ᱟᱭᱟᱜ ᱥᱮᱢ ᱥᱴᱤᱞ ᱡᱩᱫᱤ ᱡᱟᱦᱟᱸ ᱠᱟᱹᱨᱠᱷᱟᱱᱟᱭ ᱵᱮᱱᱟᱣ ᱮᱫᱟ, ᱱᱚᱣᱟ ᱠᱟᱹᱨᱠᱷᱟᱱᱟ ᱨᱮᱱᱟᱜ ᱫᱚ ᱱᱤᱛᱚᱜ ᱫᱚ ᱵᱟᱞᱮ ᱨᱚᱲ ᱮᱫᱟ, ᱱᱚᱛᱮ ᱫᱚ ᱟᱯᱚᱛᱛᱤ ᱨᱮᱱᱟᱜ ᱠᱟᱛᱷᱟ ᱵᱟᱞᱮ ᱢᱮᱱ ᱮᱫᱟ᱾ ᱛᱚᱵᱮ ᱥᱚᱢᱟᱡᱽ ᱟᱨᱚ ᱦᱩᱭᱩᱜ ᱠᱟᱱ, ᱚᱱᱟ ᱫᱚ ᱟᱯᱚᱛᱛᱤ ᱨᱮᱭᱟᱜ ᱠᱟᱛᱷᱟ ᱠᱟᱱ ᱜᱮᱭᱟ᱾ ᱢᱮᱱᱠᱷᱟᱱ ᱪᱮᱫ ᱠᱟᱹᱨᱠᱷᱟᱱᱟᱭ ᱵᱮᱱᱟᱣᱟ, ᱢᱮᱱ ᱡᱟᱦᱟᱸᱭ ᱟᱹᱫᱤᱵᱟᱹᱥᱤ ᱦᱚᱲ ᱟᱞᱮᱨᱮᱱ ᱡᱚᱢᱤ ᱵᱟᱠᱚ ᱮᱢᱚᱜ ᱞᱟᱹᱜᱤᱫᱚᱜ ᱠᱟᱱᱟ, ᱱᱩᱠᱩᱣᱟᱜ ᱡᱟᱭᱜᱟ ᱡᱮᱱᱚ ᱥᱮᱢ ᱥᱴᱤᱞ ᱟᱞᱚᱭ ᱦᱟᱛᱟᱣ ᱢᱟ᱾ ᱟᱫᱚ ᱱᱚᱣᱟ ᱫᱚ ᱮᱥᱯᱤ ᱥᱟᱦᱮᱵ ᱮ ᱛᱟᱦᱮᱸ ᱠᱟᱱᱟ, ᱮᱰᱤᱥᱚᱱᱟᱞ ᱮᱥᱯᱤ ᱥᱟᱦᱮᱵ ᱮ ᱛᱟᱦᱮᱸ ᱠᱟᱱᱟ, ᱩᱱᱤ ᱢᱮᱱᱫᱟ ᱚᱱᱠᱟ ᱜᱮ ᱟᱞᱮ ᱯᱨᱚᱥᱟᱥᱚᱱ ᱞᱮ ᱢᱮᱱ ᱠᱟᱣᱟ ᱠᱚ, ᱚᱱᱟ ᱵᱟᱠᱷᱨᱟ ᱛᱮ ᱟᱞᱮ ᱴᱷᱮᱱ ᱦᱚᱸ ᱠᱷᱚᱵᱚᱨ ᱦᱮᱡ ᱟᱠᱟᱱᱟ᱾ ᱚᱱᱟ ᱮᱞᱟᱠᱟ ᱨᱮᱱ ᱦᱚᱲ ᱠᱚ ᱡᱷᱟᱢᱮᱞᱟ ᱟᱠᱟᱫᱟ, ᱟᱞᱮ ᱴᱷᱮᱱ ᱯᱚᱨᱡᱚᱱᱛᱚ ᱠᱷᱚᱵᱚᱨ ᱦᱮᱡ ᱟᱠᱟᱱᱟ᱾ ᱯᱨᱚᱥᱟᱥᱚᱱ ᱟᱞᱮ ᱱᱚᱣᱟ ᱞᱮ ᱰᱤᱢᱟᱱᱰ ᱟᱠᱟᱫ ᱠᱚᱣᱟ ᱡᱮ ᱚᱸᱰᱮ ᱡᱳᱨ ᱠᱟᱛᱮ ᱡᱮᱱᱚ ᱤᱭᱟᱹ ᱠᱚᱨᱛᱨᱤᱯᱚᱠᱠᱷᱚ ᱟᱞᱚ ᱠᱚ ᱵᱮᱲᱟ ᱟᱞᱚ ᱠᱚ ᱮᱢ ᱢᱟ᱾ ᱡᱩᱫᱤ ᱥᱮᱢ ᱥᱴᱤᱞ ᱠᱚᱨᱛᱨᱤᱯᱚᱠᱠᱷᱚ ᱥᱮ ᱥᱮᱢ ᱥᱴᱤᱞ ᱨᱮᱱ ᱢᱟᱹᱞᱤᱠ ᱠᱚ ᱥᱮ ᱩᱱᱠᱩ ᱨᱮᱱ ᱪᱟᱢᱪᱟ ᱠᱚ ᱚᱸᱰᱮ ᱵᱮᱲᱟ ᱮᱢᱚᱜ ᱠᱚ ᱪᱟᱞᱟᱜᱼᱟ, ᱟᱯᱮ ᱫᱚ ᱥᱚᱨᱟᱥᱚᱨᱤ ᱨᱚᱜᱷᱩᱱᱟᱛᱷᱯᱩᱨ ᱟᱭᱥᱤ ᱴᱷᱮᱱ ᱯᱷᱳᱱ ᱯᱮ, ᱩᱱᱤ ᱢᱮᱛᱟᱭ ᱯᱮ, ᱡᱩᱫᱤ ᱵᱟᱭ ᱟᱸᱡᱚᱢᱟ, ᱨᱚᱜᱷᱩᱱᱟᱛᱷᱯᱩᱨ ᱟᱭᱥᱤ ᱵᱟᱭ ᱠᱟᱹᱢᱤᱭᱟ, ᱟᱞᱮ ᱯᱷᱳᱱ ᱛᱮ ᱡᱟᱱᱟᱣ ᱞᱮᱯᱮ, ᱟᱞᱮ ᱚᱱᱟ ᱨᱮᱱᱟᱜ ᱞᱮ ᱵᱮᱵᱚᱥᱛᱷᱟᱭᱟ᱾ ᱱᱤᱭᱟᱹ ᱦᱩᱭᱱᱟ ᱜᱟᱞᱢᱟᱨᱟᱣ᱾ 10 ᱱᱚᱢᱵᱚᱨ ᱫᱚ ᱦᱩᱭᱩᱜ ᱠᱟᱱᱟ, ᱦᱩᱲᱟ ᱵᱞᱚᱠᱮর ᱛᱤᱞᱟᱹᱵᱚᱱᱤ পাহাড়কে অবৈধভাবে ধ্বংস করা চলবে না। ᱚᱸᱰᱮ ᱢᱤᱫᱴᱟᱝ ᱠᱳᱢᱯᱟᱱᱤ ᱚᱸᱰᱮ ᱫᱷᱤᱨᱤ ᱢᱟᱜ ᱨᱮᱱᱟᱜ, ᱫᱷᱤᱨᱤ ᱜᱮᱫ ᱨᱮᱱᱟᱜ ᱢᱤᱫᱴᱟᱝ ᱤᱭᱟᱹ ᱟᱛᱮ ᱦᱮᱡ ᱞᱮᱱᱟ, ᱚᱫᱷᱤᱠᱟᱨ ᱟᱛᱮ ᱦᱮᱡ ᱞᱮᱱᱟ᱾ ᱢᱮᱱᱠᱷᱟᱱ ᱱᱚᱰᱮ ᱥᱯᱚᱥᱴᱚ ᱡᱮᱞᱟ ᱯᱨᱚᱥᱟᱥᱚᱱ ᱠᱚ ᱞᱟᱹᱭ ᱠᱮᱫᱟ ᱡᱮ ᱡᱮᱞᱟ ᱯᱨᱚᱥᱟᱥᱚᱱ ᱯᱟᱦᱴᱟ ᱠᱷᱚᱱ ᱚᱱᱟ ᱛᱤᱞᱟᱹᱵᱚᱱᱤ ᱵᱩᱨᱩ ᱨᱮ ᱵᱚᱞᱮ ᱫᱷᱤᱨᱤ ᱜᱮᱫ ᱨᱮᱱᱟᱜ ᱠᱳᱱᱳ ᱚᱫᱷᱤᱠᱟᱨ ᱥᱮ ᱠᱳᱱᱳ ᱚᱱᱩᱢᱚᱛᱤ ᱮᱢ ᱵᱟᱝ ᱦᱩᱭ ᱠᱟᱱᱟ᱾ ᱛᱟᱦᱞᱮ ᱠᱷᱟᱱ ᱟᱞᱮ ᱨᱮᱱ ᱚᱠᱚᱭ ᱪᱚᱭ ᱢᱮᱱ ᱠᱮᱫᱟ, ᱛᱟᱦᱞᱮ ᱢᱤᱫ ᱫᱤᱱ ᱠᱚ ᱪᱟᱞᱟᱣ ᱞᱮᱱ ᱫᱚ, ᱢᱤᱫ ᱫᱤᱱ ᱵᱟᱵᱟ ᱠᱚ ᱪᱟᱞᱟᱣ ᱞᱮᱱᱟ, ᱚᱠᱚᱭ ᱯᱮ ᱦᱮᱡ ᱠᱟᱱ ᱛᱟᱵᱚᱱᱟ ᱦᱩᱲᱟᱹ ᱵᱞᱚᱠ ᱠᱷᱚᱱᱟᱜ? ᱡᱩᱫᱤ ᱯᱮ ᱦᱮᱡ ᱟᱠᱟᱱ ᱠᱷᱟᱱ ᱛᱤᱞᱟᱹ ᱵᱚᱱᱮᱥᱚᱨ ᱨᱮᱱ ᱢᱤᱫ ᱫᱤᱱ ᱵᱟᱵᱟ ᱠᱚ ᱪᱟᱞᱟᱣ ᱞᱮᱱᱟ, ᱟᱫᱚᱭ ᱢᱮᱱᱫᱟ ᱚᱱᱟ ᱫᱚ ᱟᱞᱮ ᱵᱞᱚᱠ ᱟᱜ ᱯᱟᱨᱢᱤᱥᱚᱱ ᱫᱚ, ᱟᱞᱮᱭᱟᱜ ᱯᱨᱚᱥᱟᱥᱚᱱᱟᱜ ᱠᱳᱱᱳ ᱯᱟᱨᱢᱤᱥᱚᱱ ᱵᱟᱹᱱᱩᱜᱼᱟ᱾ ᱚᱸᱰᱮ ᱫᱚ ᱟᱠᱚᱣᱟᱜ ᱤᱪᱪᱷᱟᱹ ᱛᱮᱜᱮ ᱚᱱᱟ ᱫᱚᱠᱚ ᱟᱠᱚ ᱞᱮᱠᱟ ᱠᱟᱛᱮ ᱠᱚ ᱠᱟᱹᱢᱤ ᱟᱠᱟᱫᱟ᱾ ᱠᱟᱡᱮ ᱯᱨᱚᱥᱟᱥᱚᱱ ᱠᱚ ᱢᱮᱱ ᱠᱮᱫᱟ, ᱟᱯᱮ ᱟᱞᱮ ᱥᱮᱫ ᱢᱮᱱᱟᱜ ᱞᱮᱭᱟ, ᱵᱚᱞᱮ ᱟᱯᱮ ᱥᱮᱫ ᱜᱮ ᱢᱮᱱᱟᱜ ᱞᱮᱭᱟ ᱟᱞᱮ, ᱪᱤᱱᱛᱟᱹ ᱨᱮᱱᱟᱜ ᱪᱮᱫ ᱜᱮ ᱵᱟᱹᱱᱩᱜᱼᱟ᱾ ᱡᱩᱫᱤ ᱚᱱᱠᱟᱱ ᱜᱷᱚᱴᱚᱱᱟ ᱜᱷᱚᱴᱟᱜᱼᱟ, ᱟᱞᱮ ᱞᱟᱹᱭ ᱟᱞᱮ ᱯᱮ, ᱚᱱᱟ ᱵᱩᱨᱩ ᱡᱟᱛᱮ ᱟᱞᱚ ᱫᱷᱚᱝᱥᱚ ᱢᱟ, ᱱᱚᱣᱟ ᱟᱞᱮ ᱞᱮ ᱠᱩᱨᱩᱢᱩᱴᱩᱭᱟ᱾ ᱢᱩᱪᱟᱹᱫ ᱨᱮ ᱟᱹᱫᱤᱵᱟᱹᱥᱤ ᱥᱟᱶᱛᱟᱞ ᱥᱟᱹᱨᱤ ᱫᱷᱚᱨᱚᱢ ᱜᱮ ᱚᱵᱤᱞᱚᱢᱵᱮ ᱥᱟᱝᱵᱤᱫᱷᱟᱱᱤᱠ ᱫᱷᱚᱨᱢᱤᱭᱚ ᱯᱚᱫ ᱯᱨᱚᱫᱟᱱ ᱠᱚᱨᱛᱮ ᱦᱚᱵᱮ᱾ ᱱᱚᱣᱟ ᱫᱚ ᱨᱟᱡᱽᱡᱚ ᱨᱮᱱᱟᱜ ᱵᱮᱯᱟᱨ ᱠᱟᱱᱟ᱾ ᱟᱨ ᱱᱚᱣᱟ ᱫᱚ ᱪᱟᱞᱟᱣ ᱦᱚᱸ ᱪᱟᱞᱟᱣ ᱠᱟᱱᱟ, ᱟᱵᱚᱣᱟᱜ ᱱᱚᱣᱟ ᱨᱟᱡᱽᱡᱚ ᱛᱮ ᱪᱟᱞᱟᱜ ᱱᱚᱣᱟ ᱰᱤᱢᱟᱱᱰ ᱫᱚ ᱚᱸᱰᱮᱱᱟᱜ ᱵᱮᱯᱟᱨ ᱠᱟᱱᱟ᱾ ᱩᱱᱠᱩ ᱫᱚ ᱟᱠᱚ ᱪᱮᱫ ᱞᱮᱠᱟ ᱫᱩᱲᱩᱵ ᱠᱟᱛᱮ ᱪᱮᱫ ᱠᱚᱠᱚ ᱠᱟᱹᱢᱤᱭᱟ ᱵᱟᱠᱚ ᱠᱟᱹᱢᱤᱭᱟ, ᱟᱨ ᱚᱸᱰᱮ ᱪᱮᱫ ᱠᱚᱠᱚ ᱜᱟᱞᱢᱟᱨᱟᱣ ᱠᱟᱛᱮ ᱪᱮᱫ ᱠᱚ ᱠᱳᱞᱟ ᱥᱮᱱᱴᱨᱟᱞ ᱛᱮ, ᱥᱮᱱᱴᱨᱟᱞ ᱨᱮ ᱱᱚᱣᱟ ᱵᱤᱥᱚᱭᱴᱟ ᱫᱚ ᱟᱞᱳᱪᱚᱱᱟ ᱯᱚᱨᱡᱟᱞᱳᱪᱚᱱᱟ ᱛᱚ, ᱚᱱᱟ ᱥᱴᱮᱴ ᱵᱮᱯᱟᱨ ᱠᱟᱱᱟ᱾ ᱚᱱᱟ ᱦᱚᱛᱮᱡ ᱛᱮ ᱱᱚᱣᱟ ᱫᱚ ᱵᱚᱞᱮ ᱰᱤᱮᱢ ᱥᱟᱦᱮᱵᱟᱜ ᱟᱣᱛᱟ ᱨᱮᱫᱚ ᱵᱟᱹᱱᱩᱜ ᱛᱮ ᱱᱚᱣᱟ ᱵᱟᱠᱷᱨᱟ ᱛᱮᱫᱚ ᱵᱤᱥᱮᱥ ᱵᱟᱞᱮ ᱟᱞᱳᱪᱚᱱᱟ ᱞᱮᱫᱟ᱾ ᱢᱩᱪᱟᱹᱫ ᱨᱮ ᱡᱟᱦᱟᱸ ᱠᱟᱛᱷᱟ ᱟᱵᱚ ᱱᱚᱰᱮ ᱟᱵᱚᱨᱮᱱ ᱯᱨᱚᱛᱤᱱᱤᱫᱷᱤ ᱠᱚᱠᱚ ᱞᱟᱹᱭ ᱠᱮᱫ ᱛᱟᱵᱚᱱᱟ ᱥᱮ ᱟᱞᱮ ᱞᱮ ᱞᱟᱹᱭ ᱠᱮᱫᱟ ᱡᱮ ᱦᱤᱡᱩᱜ ᱟᱞᱮ, ᱟᱞᱮᱭᱟᱜ ᱫᱟᱹᱵᱤ ᱞᱮ ᱞᱟᱹᱭ ᱦᱚᱴᱚ ᱠᱟᱜᱼᱟ ᱟᱨ ᱞᱮ ᱪᱟᱞᱟᱜᱼᱟ᱾ ᱟᱢ ᱟᱨᱚᱢ ᱢᱮᱱᱟ ᱡᱮ ᱱᱟᱣᱟᱧ ᱦᱮᱡ ᱟᱠᱟᱱᱟ, ᱦᱟᱯᱮ ᱛᱟᱦᱞᱮ ᱧᱮᱞ ᱞᱟᱹᱜᱤᱫ, ᱵᱩᱡᱽ ᱞᱟᱹᱜᱤᱫ, ᱛᱟᱦᱞᱮ ᱟᱞᱮ ᱫᱚ ᱛᱤᱱ ᱫᱤᱱ ᱞᱮ ᱦᱤᱡᱩᱜᱼᱟ ᱱᱚᱝᱠᱟ ᱠᱟᱛᱮ? ᱥᱚᱢᱚᱥᱥᱟ ᱫᱚ ᱦᱩᱭᱩᱜ ᱠᱟᱱᱟ, ᱟᱞᱮ ᱯᱚᱱᱚᱛ ᱡᱟᱦᱟᱸᱭ ᱠᱚ ᱤᱭᱟᱹ ᱟᱠᱟᱫ ᱞᱮᱭᱟ, ᱡᱟᱦᱟᱸ ᱚᱱᱩᱢᱚᱛᱤ ᱠᱚ ᱮᱢ ᱟᱠᱟᱫ ᱞᱮᱭᱟ, ᱡᱟᱦᱟᱸ ᱚᱨᱰᱟᱨ ᱟᱞᱮ ᱠᱚ ᱮᱢ ᱟᱠᱟᱫ ᱞᱮᱭᱟ, ᱩᱱᱠᱩ ᱫᱚ ᱱᱤᱭᱟᱹ ᱫᱷᱟᱣ ᱫᱚ ᱮᱠᱷᱮᱱ ᱢᱮᱢᱳᱨᱮᱱᱰᱟᱢ ᱮᱢᱚᱜ ᱨᱮᱱᱟᱜ ᱠᱟᱛᱷᱟ ᱜᱮᱠᱚ ᱢᱮᱱ ᱟᱠᱟᱫ, ᱢᱟᱥ ᱰᱮᱯᱩᱴᱮᱥᱚᱱ ᱨᱮᱱᱟᱜ ᱠᱟᱛᱷᱟ ᱠᱚ ᱢᱮᱱ ᱟᱠᱟᱫ ᱞᱮᱭᱟ᱾ ᱟᱞᱮ ᱚᱵᱚᱨᱳᱫᱷ ᱠᱚᱨᱮᱱᱟᱜ ᱠᱟᱛᱷᱟ ᱥᱮ ᱰᱤᱮᱢ ᱚᱯᱷᱤᱥ ᱡᱟᱢ ᱨᱮᱭᱟᱜ ᱠᱟᱛᱷᱟ ᱫᱚ ᱵᱟᱠᱚ ᱢᱮᱱ ᱟᱠᱟᱫ ᱞᱮᱭᱟ᱾ ᱢᱮᱱᱠᱷᱟᱱ ᱱᱤᱭᱟᱹ ᱯᱚᱨᱮ ᱡᱩᱫᱤ ᱟᱞᱮᱭᱟᱜ ᱱᱚᱣᱟ ᱰᱤᱢᱟᱱᱰ ᱠᱚ ᱵᱟᱝ ᱟᱞᱳᱪᱚᱱᱟ, ᱵᱟᱝ ᱯᱚᱨᱡᱟᱞᱳᱪᱚᱱᱟ ᱦᱩᱭᱩᱜᱼᱟ ᱮᱵᱚᱝ ᱱᱚᱣᱟ ᱟᱞᱮ ᱰᱤᱢᱟᱱᱰ ᱠᱚ ᱵᱟᱝ ᱯᱩᱨᱟᱹᱜᱼᱟ, ᱛᱟᱦᱞᱮ ᱫᱟᱸᱥᱟᱭ ᱞᱟᱦᱟ ᱜᱮ ᱟᱞᱮ ᱠᱤᱱᱛᱩ ᱱᱚᱣᱟ ᱵᱟᱠᱷᱨᱟ ᱛᱮ ᱟᱞᱮ ᱡᱩᱫᱟᱹ ᱨᱚᱠᱚᱢ ᱢᱤᱫᱴᱟᱝ ᱟᱱᱫᱳᱞᱚᱱ ᱞᱮ ᱮᱦᱚᱵᱟ᱾ ᱱᱚᱣᱟ ᱟᱱᱫᱳᱞᱚᱱ ᱫᱚ ᱛᱟᱭᱚᱢ ᱛᱮᱫᱚ ᱟᱯᱮ ᱡᱟᱦᱟᱸᱭ ᱡᱮᱞᱟ ᱯᱨᱚᱥᱟᱥᱚᱱ ᱠᱚ ᱢᱮᱱᱟᱜ ᱯᱮᱭᱟ, ᱢᱮᱱ ᱨᱮᱱᱟᱜ ᱡᱟᱭᱜᱟ ᱪᱮᱫ ᱟᱫᱚ ᱵᱟᱝ ᱛᱟᱦᱮᱱ ᱛᱟᱯᱮᱭᱟ ᱡᱮ ᱟᱯᱮ ᱟᱞᱮᱭᱟᱜ ᱠᱟᱹᱢᱤ, ᱟᱨ ᱵᱟᱝᱠᱷᱟᱱ ᱱᱚᱰᱮ ᱟᱯᱮ ᱯᱮ ᱦᱚᱲ ᱢᱮᱱᱟᱜ ᱯᱮᱭᱟ, ᱮᱰᱤᱮᱢ ᱥᱟᱦᱮᱵ ᱢᱮᱱᱟᱭᱟ, ᱰᱤᱮᱢ ᱥᱟᱦᱮᱵ ᱟᱢ ᱦᱚᱸ ᱢᱮᱱᱟᱢᱟ, ᱟᱨ ᱮᱰᱤᱥᱚᱱᱟᱞ ᱮᱥᱯᱤ ᱥᱟᱦᱮᱵ ᱟᱯᱮ ᱢᱮᱱᱟᱜ ᱯᱮ, ᱟᱵᱚᱨᱮᱱ ᱡᱮᱞᱟ ᱯᱟᱨᱜᱟᱱᱟ ᱵᱟᱵᱟᱭ ᱢᱮᱱ ᱠᱮᱫᱟ, ᱟᱨ ᱵᱟᱝᱠᱷᱟᱱ ᱟᱞᱮᱭᱟᱜ ᱡᱟᱦᱟᱸ ᱰᱤᱢᱟᱱᱰ ᱠᱟᱱᱟ, ᱢᱤᱫᱴᱟᱝ ᱰᱤᱢᱟᱱᱰ ᱩᱫᱩᱜ ᱟᱞᱮ ᱯᱮ᱾ ᱡᱟᱦᱟᱸ ᱫᱚ ᱵᱚᱞᱮ ᱱᱟᱡᱽᱡᱚ ᱰᱤᱢᱟᱱᱰ ᱵᱟᱝ ᱠᱟᱱᱟ, ᱢᱤᱫᱴᱟᱝ ᱰᱤᱢᱟᱱᱰ ᱩᱫᱩᱜ ᱟᱞᱮ ᱯᱮ᱾ ᱟᱪᱪᱷᱟ, ᱟᱫᱚ ᱠᱚ ᱢᱮᱱᱟ ᱱᱟᱡᱽᱡᱚ, ᱛᱟᱦᱞᱮ ᱱᱟᱡᱽᱡᱚ ᱰᱤᱢᱟᱱᱰ ᱠᱟᱱ ᱠᱷᱟᱱ ᱱᱚᱣᱟ ᱯᱩᱨᱟᱹᱜ ᱠᱟᱱᱟ, ᱪᱮᱫᱟᱜ ᱵᱟᱝ ᱯᱩᱨᱟᱹᱜ ᱠᱟᱱ ᱛᱟᱞᱮᱭᱟ? ᱱᱩᱱᱫᱤᱱ ᱠᱷᱚᱱ ᱞᱮ ᱨᱚᱲ ᱟᱹᱜᱩᱭᱮᱫᱟ᱾ ᱛᱟᱦᱞᱮ ᱠᱷᱟᱱ ᱠᱤ ᱢᱟᱱᱮ ᱟᱞᱮᱭᱟᱜ ᱫᱚ ᱟᱱᱫᱳᱞᱚᱱ, ᱚᱱᱟ ᱜᱮ ᱦᱚᱲᱟᱜ ᱢᱤᱫᱴᱟᱝ ᱯᱚᱨᱤᱵᱮᱥ ᱛᱳᱭᱨᱤ, ᱱᱚᱰᱮ ᱡᱟᱦᱟᱸ ᱞᱚ ᱮᱱᱰ ᱚᱨᱰᱟᱨ ᱟᱱᱫᱳᱞᱚᱱ ᱛᱮ ᱵᱟᱹᱲᱤᱡᱚᱜᱼᱟ, ᱚᱠᱚᱭ ᱫᱟᱭᱤ ᱛᱟᱦᱮᱱᱟ? ᱱᱚᱣᱟ ᱰᱤᱢᱟᱱᱰ ᱧᱮᱞ ᱢᱮ, ᱟᱢ ᱴᱟᱭᱤᱢ ᱞᱮ ᱮᱢᱟᱫ ᱢᱮᱭᱟ, ᱱᱚᱣᱟ ᱴᱟᱭᱤᱢ, ᱱᱚᱣᱟ ᱫᱟᱸᱥᱟᱭ ᱛᱟᱭᱱᱚᱢ ᱜᱮ ᱟᱞᱮ ᱠᱤᱱᱛᱩ ᱞᱟᱹᱴᱩ ᱥᱴᱮᱯ ᱞᱮ ᱦᱟᱛᱟᱣᱟ᱾ ᱱᱚᱣᱟ ᱢᱟᱲᱟᱝ ᱨᱮ ᱱᱚᱣᱟ ᱠᱚ ᱵᱟᱠᱷᱨᱟ ᱛᱮ ᱡᱩᱫᱤ ᱠᱳᱱᱳ ᱥᱴᱮᱯ ᱦᱟᱛᱟᱣ ᱵᱟᱝ ᱦᱩᱭᱩᱜᱼᱟ, ᱛᱟᱦᱞᱮ ᱠᱷᱟᱱ ᱫᱚ ᱫᱟᱸᱥᱟᱭ ᱛᱟᱭᱱᱚᱢ ᱜᱮ ᱟᱨ ᱞᱟᱹᱴᱩ ᱥᱴᱮᱯ ᱞᱮ ᱦᱟᱛᱟᱣᱟ᱾ ᱟᱡ ᱮ ᱢᱮᱱ ᱠᱮᱫᱟ, ᱠᱟᱹᱢᱤ ᱤᱧᱤᱧ ᱮᱦᱚᱵᱟ᱾ ᱠᱟᱛᱷᱟ ᱫᱚ ᱠᱟᱛᱷᱟ, ᱟᱹᱰᱤ ᱜᱷᱟᱹᱲᱤᱡ 2 ᱜᱷᱚᱱᱴᱟ ᱯᱮ ᱠᱟᱛᱷᱟ ᱠᱮᱫᱟ, 2 ᱜᱷᱚᱱᱴᱟ ᱵᱚ ᱜᱟᱞᱢᱟᱨᱟᱣ ᱠᱮᱫᱟ᱾ ᱜᱟᱞᱢᱟᱨᱟᱣ ᱟᱨ ᱠᱟᱹᱢᱤ ᱫᱚ ᱠᱤᱱᱛᱩ ᱤᱧ ᱠᱟᱹᱢᱤ ᱦᱩᱭᱩᱜ ᱛᱤᱧᱟ᱾ ᱠᱟᱡᱮ ᱤᱧ ᱞᱚᱜᱚᱱ ᱜᱮ ᱠᱟᱹᱢᱤ ᱦᱤᱡᱩᱜᱼᱟ᱾ ᱚᱠᱟᱴᱟᱜ ᱠᱟᱹᱢᱤ ᱟᱯᱮᱭᱟᱜ ᱡᱮ ᱵᱟᱝ ᱮᱦᱚᱵ ᱟᱠᱟᱱᱟ, ᱟᱯᱮ ᱡᱮᱠᱳᱱᱳ ᱦᱚᱲ, 12 ᱡᱷᱟᱲᱠᱷᱚᱸᱰ ᱢᱟᱹᱡᱷᱤ ᱯᱟᱨᱜᱟᱱᱟ ᱢᱚᱦᱚᱞ ᱨᱮᱱ ᱡᱮᱠᱳᱱᱳ ᱯᱨᱚᱛᱤᱱᱤᱫᱷᱤ ᱠᱚ ᱟᱯᱮ ᱦᱤᱡᱩᱜ ᱯᱮ, ᱦᱮᱡ ᱠᱟᱛᱮ ᱛᱤᱦᱤᱧ ᱡᱟᱦᱟᱸ ᱵᱚᱱ ᱜᱟᱞᱢᱟᱨᱟᱣ ᱠᱮᱫᱟ, ᱱᱚᱣᱟ ᱜᱟᱞᱢᱟᱨᱟᱣ ᱟᱯᱮ ᱞᱟᱹᱭ ᱯᱮ ᱡᱮ ᱱᱚᱣᱟᱴᱟᱜ ᱠᱟᱹᱢᱤ ᱵᱟᱝ ᱦᱩᱭ ᱠᱟᱱ ᱛᱟᱞᱮᱭᱟ, ᱤᱧ ᱚᱱᱟᱴᱟᱜ ᱠᱟᱹᱢᱤᱧ ᱪᱮᱥᱴᱟᱭᱟ, ᱚᱱᱟᱴᱟᱜ ᱠᱟᱹᱢᱤ ᱟᱨᱚ ᱠᱟᱹᱢᱤ ᱨᱮᱱᱟᱜ ᱤᱧ ᱪᱮᱥᱴᱟᱭᱟ᱾ ᱠᱳᱱᱳ ᱱᱚᱰᱮ ᱦᱤᱡᱩᱜ ᱛᱮ ᱟᱯᱮᱭᱟᱜ ᱵᱟᱫᱷᱟ ᱵᱟᱹᱱᱩᱜᱼᱟ, ᱦᱤᱡᱩᱜ ᱯᱮ, ᱮᱨᱯᱚᱨᱮ ᱤᱧ ᱧᱮᱞᱟᱹᱧ ᱯᱮ ᱤᱧ ᱠᱟᱹᱢᱤᱭᱮᱫᱟ ᱥᱮ ᱵᱟᱹᱧ ᱠᱟᱹᱢᱤᱭᱮᱫᱟ᱾ ᱠᱟᱛᱷᱟᱧ ᱢᱮᱱ ᱠᱮᱫᱟᱹᱧ, ᱠᱟᱹᱢᱤᱭᱮᱫᱟᱹᱧ ᱥᱮ ᱵᱟᱹᱧ ᱠᱟᱹᱢᱤᱭᱮᱫᱟ, ᱱᱚᱣᱟ ᱤᱧ ᱧᱮᱞᱟᱹᱧ ᱯᱮ᱾ ᱱᱮᱜᱼᱮ ᱱᱤᱱᱟᱹᱜ ᱠᱟᱛᱷᱟ ᱰᱤᱮᱢ ᱥᱟᱦᱮᱵ ᱮ ᱢᱮᱱ ᱠᱮᱫᱟ᱾ ᱱᱚᱣᱟ ᱠᱚ ᱠᱟᱛᱷᱟ ᱢᱮᱱ ᱠᱟᱛᱮ ᱜᱮ ᱟᱵᱚᱨᱮᱱ ᱯᱨᱚᱛᱤᱱᱤᱫᱷᱤ ᱠᱚ ᱥᱟᱱᱟᱢ ᱠᱚ ᱟᱫᱚ ᱵᱚᱱ ᱨᱩᱣᱟᱹᱲ ᱮᱱᱟ᱾ ᱪᱟ ᱠᱚ ᱧᱩ ᱦᱚᱪᱚ ᱨᱮᱱᱟᱜ ᱠᱟᱛᱷᱟ ᱞᱟᱦᱟ ᱠᱷᱚᱱᱟᱜ ᱠᱚ ᱢᱮᱱ ᱛᱟᱦᱮᱱᱟ, ᱟᱫᱚ ᱢᱮᱱᱫᱟ ᱵᱟᱝ, ᱱᱤᱭᱟᱹ ᱫᱷᱟᱣ ᱫᱚ ᱟᱞᱮ ᱪᱟ ᱦᱚᱸ ᱵᱟᱞᱮ ᱧᱩᱭ ᱛᱟᱯᱮᱭᱟ, ᱫᱟᱜ ᱦᱚᱸ ᱵᱟᱞᱮ ᱧᱩᱭ ᱛᱟᱯᱮᱭᱟ᱾ ᱟᱞᱮᱭᱟᱜ ᱠᱟᱛᱷᱟ, ᱟᱞᱮᱭᱟᱜ ᱜᱮ ᱚᱱᱛᱮ ᱨᱮ ᱪᱟ ᱢᱮᱱᱟᱜᱼᱟ, ᱫᱟᱜ ᱢᱮᱱᱟᱜᱼᱟ, ᱚᱸᱰᱮ ᱞᱮ ᱧᱩᱭᱟ᱾ ᱟᱯᱮᱭᱟᱜ ᱫᱟᱜ ᱫᱚ ᱵᱟᱞᱮ ᱧᱩᱭᱟ, ᱟᱢ ᱥᱟᱶ ᱞᱮ ᱜᱟᱞᱢᱟᱨᱟᱣ ᱞᱮ ᱦᱮᱡ ᱠᱟᱱᱟ, ᱮᱨᱯᱚᱨᱮ ᱠᱟᱹᱢᱤ ᱞᱮ ᱧᱮᱞᱟ᱾ ᱦᱮᱸ, ᱱᱤᱭᱟᱹ ᱜᱮ ᱟᱞᱮᱭᱟᱜ ᱠᱟᱛᱷᱟ ᱫᱚ᱾ ᱡᱟᱭᱦᱳᱠ, ᱛᱮᱦᱮᱧᱟᱜ ᱜᱟᱞᱢᱟᱨᱟᱣ ᱡᱟᱦᱟᱸ ᱰᱤᱢᱟᱱᱰ ᱠᱚ ᱞᱟᱹᱭᱛᱮ ᱡᱟᱦᱟᱸ ᱟᱞᱳᱪᱚᱱᱟ ᱯᱚᱨᱡᱟᱞᱳᱪᱚᱱᱟ ᱦᱩᱭᱱᱟ, ᱚᱱᱟ ᱵᱟᱠᱷᱨᱟ ᱛᱮ ᱟᱯᱮ ᱠᱟᱛᱷᱟᱧ ᱞᱟᱹᱭᱟᱫ ᱯᱮᱭᱟ᱾ ᱟᱫᱚ ᱱᱚᱰᱮ ᱜᱮ ᱤᱧᱟᱹᱜ ᱜᱟᱞᱢᱟᱨᱟᱣ ᱫᱚᱧ ᱢᱩᱪᱟᱹᱫᱟ᱾ ᱚᱠᱛᱚ ᱠᱚ ᱠᱮᱨᱢᱮ ᱠᱮᱨᱢᱮ ᱛᱮ ᱟᱭᱢᱟ ᱞᱟᱦᱟ ᱪᱟᱞᱟᱣᱮᱱ ᱛᱟᱵᱚᱱᱟ᱾ ᱟᱹᱰᱤ ᱥᱟᱺᱜᱤᱧ ᱥᱟᱺᱜᱤᱧ ᱠᱷᱚᱱᱟᱜ ᱵᱚ ᱦᱮᱡ ᱟᱠᱟᱱᱟ, ᱨᱩᱣᱟᱹᱲ ᱪᱟᱞᱟᱣ ᱦᱩᱭᱩᱜ ᱛᱟᱵᱚᱱᱟ᱾ ᱜᱟᱹᱰᱤ ᱠᱚ ᱴᱷᱤᱠ ᱴᱷᱟᱠ ᱥᱟᱵ ᱠᱟᱛᱮ ᱨᱩᱣᱟᱹᱲ ᱦᱩᱭᱩᱜ ᱛᱟᱵᱚᱱᱟ᱾ ᱚᱱᱟ ᱦᱚᱛᱮᱡ ᱛᱮ ᱢᱟ ᱢᱟᱹᱭᱤᱠ ᱫᱚᱧ ᱟᱲᱟᱜ ᱮᱫᱟ᱾ ᱟᱨ ᱱᱤᱭᱟᱹ ᱛᱟᱭᱚᱢ ᱱᱤᱥᱪᱚᱭ ᱢᱤᱫ ᱵᱟᱨ ᱦᱚᱲ ᱟᱵᱚ ᱠᱚ ᱜᱟᱞᱢᱟᱨᱟᱣ ᱵᱚᱱᱟ᱾ ᱟᱨ ᱜᱟᱞᱢᱟᱨᱟᱣ ᱠᱟᱛᱮ ᱟᱨ ᱛᱮᱦᱮᱧᱟᱜ ᱱᱚᱣᱟ ᱥᱚᱵᱷᱟ ᱫᱚᱵᱚᱱ ᱢᱩᱪᱟᱹᱫ ᱛᱟᱵᱚᱱᱟ᱾ ᱢᱟ ᱥᱟᱱᱟᱢ ᱨᱮ ᱢᱩᱪᱟᱹᱫ ᱨᱮ ᱥᱟᱱᱟᱢ ᱠᱚ ᱦᱩᱞᱥᱟᱹᱭ ᱥᱟᱨᱦᱟᱣ ᱟᱨ ᱡᱚᱦᱟᱨ ᱤᱧ ᱪᱟᱞ ᱟᱯᱮ ᱠᱟᱱᱟ᱾